ᱱᱩᱭ ᱫᱚ ᱦᱩᱭᱩᱜ ᱠᱟᱱᱟ ᱟᱞᱮ ᱥᱚᱢᱤᱛᱤ ᱨᱮᱱ ᱯᱨᱮᱥᱤᱰᱮᱱᱴ᱾ ᱟᱢᱟᱜ ᱡᱚᱦᱟᱨ ᱟᱨ ᱟᱛᱳ ᱧᱩᱛᱩᱢ ᱞᱟᱹᱭ ᱛᱟᱢ᱾ ᱡᱚᱦᱟᱨ ᱜᱮ, ᱤᱧ ᱫᱚ ᱡᱟᱱᱚᱠᱤ ᱵᱟᱞᱟ ᱦᱮᱢᱵᱨᱚᱢ ᱟᱨ ᱟᱛᱳ ᱧᱩᱛᱩᱢ ᱫᱚ ᱢᱮᱫᱽᱱᱤᱯᱩᱨ ᱡᱮᱞᱟ ᱨᱮᱱᱟᱜ, ᱢᱮᱫᱽᱱᱤᱯᱩᱨ ᱡᱮᱞᱟ ᱞᱟᱞᱜᱚᱲ ᱛᱷᱟᱱᱟ, ᱟᱨ ᱟᱛᱳ ᱧᱩᱛᱩᱢ ᱫᱚ ᱦᱩᱭᱩᱜ ᱠᱟᱱᱟ ᱥᱟᱞᱦᱤᱭᱟᱹ᱾ ᱟᱨ ᱱᱩᱭ ᱫᱚ ᱥᱮᱢᱟ ᱢᱟᱱᱰᱤ, ᱟᱨ ᱱᱩᱭ ᱫᱚ ᱢᱤᱫᱴᱟᱝ ᱱᱚᱣᱟ ᱥᱚᱢᱤᱛᱤ ᱨᱮᱱ ᱥᱚᱦᱮᱫ ᱠᱟᱱᱟᱭ᱾ ᱛᱚ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱥᱮᱢᱟ ᱢᱟᱱᱰᱤ᱾ ᱟᱨ ᱢᱮᱫᱽᱱᱤᱯᱩᱨ ᱡᱮᱞᱟ ᱨᱮᱱᱟᱜ ᱯᱩᱛᱨᱟᱡᱩᱲᱤ ᱟᱛᱳ ᱨᱮ, ᱟᱛᱳ ᱫᱚ ᱨᱮᱱᱟᱜ ᱧᱩᱛᱩᱢ ᱫᱚ ᱯᱩᱛᱨᱟᱡᱩᱲᱤ᱾ ᱟᱨ ᱱᱩᱭ ᱫᱚ ᱦᱩᱭᱩᱜ ᱠᱟᱱᱟ ᱥᱤᱛᱟᱨᱟᱱᱤ ᱦᱟᱸᱥᱫᱟ, ᱥᱮᱠᱨᱮᱴᱟᱨᱤ ᱥᱚᱢᱤᱛᱤ ᱨᱮᱱ᱾ ᱤᱧ ᱫᱚ ᱠᱟᱹᱱᱟᱹᱧ ᱥᱤᱛᱟᱨᱟᱱᱤ ᱦᱟᱸᱥᱫᱟ᱾ ᱤᱧᱟᱹᱜ ᱡᱟᱱᱟᱢ ᱚᱲᱟᱜ ᱫᱚ ᱦᱩᱭᱩᱜ ᱠᱟᱱᱟ ᱵᱤᱱᱯᱩᱨ ᱛᱷᱟᱱᱟ, ᱡᱷᱟᱲᱜᱨᱟᱢ ᱡᱮᱞᱟ, ᱡᱟᱫᱚᱵᱯᱩᱨ ᱟᱛᱳ᱾ ᱟᱨ ᱡᱟᱶᱟᱭ ᱚᱲᱟᱜ ᱫᱚ ᱦᱩᱭᱩᱜ ᱠᱟᱱᱟ ᱯᱚᱪᱟᱠᱷᱟᱞᱤ, ᱥᱤᱸᱫᱩᱨᱜᱚᱨᱟ, ᱥᱟᱠᱨᱟᱭ ᱵᱞᱚᱠ, ᱥᱟᱠᱨᱟᱭ ᱛᱷᱟᱱᱟ ᱠᱟᱱᱟ᱾ ᱱᱩᱭ ᱫᱚ ᱥᱚᱢᱤᱛᱤ ᱨᱮᱱ ᱥᱮᱠᱨᱮᱴᱟᱨᱤ᱾ ᱟᱨ ᱱᱩᱭ ᱫᱚ ᱦᱩᱭᱩᱜ ᱠᱟᱱᱟ ᱢᱟᱱᱚᱥᱤ ᱦᱟᱸᱥᱫᱟ, ᱱᱟᱭᱤᱠᱟ, ᱡᱟᱦᱟᱸ ᱫᱚ ᱵᱮᱥᱴ ᱮᱠᱴᱚᱨ ᱠᱟᱱᱟᱭ᱾ ᱛᱚ ᱟᱢᱟᱜ ᱟᱛᱳ ᱫᱤᱥᱚᱢ ᱞᱟᱹᱭ ᱛᱟᱢ᱾ ᱡᱚᱦᱟᱨ, ᱤᱧᱟᱹᱜ ᱡᱟᱱᱟᱢ ᱟᱛᱳ ᱫᱤᱥᱚᱢ ᱫᱚ ᱦᱩᱭᱩᱜ ᱠᱟᱱᱟ ᱵᱟᱸᱠᱩᱲᱟ ᱡᱮᱞᱟ, ᱛᱟᱞᱰᱟᱝᱨᱟ ᱛᱷᱟᱱᱟ, ᱟᱰᱢᱟᱥᱟᱲᱟ ᱥᱩᱨ, ᱪᱚᱯᱟᱰᱟᱸᱜᱟ ᱠᱚ ᱢᱮᱱᱟ ᱟᱛᱳ ᱫᱚ, ᱦᱩᱰᱤᱧ ᱦᱩᱰᱤᱧᱟ᱾ ᱟᱨ ᱡᱟᱶᱟᱭ ᱚᱲᱟᱜ ᱫᱚ ᱪᱟᱹᱠᱩᱞᱤᱭᱟᱹ, ᱡᱷᱟᱲᱠᱷᱚᱸᱰ᱾ ᱟᱪᱪᱷᱟ᱾ ᱟᱨ ᱱᱩᱭ ᱫᱚ ᱦᱩᱭᱩᱜ ᱠᱟᱱᱟ ᱨᱟᱭᱢᱩᱱᱤ ᱢᱩᱨᱢᱩ᱾ ᱨᱟᱭᱢᱩᱱᱤ ᱢᱩᱨᱢᱩ, ᱱᱩᱭ ᱦᱚᱸ ᱢᱤᱫᱴᱟᱝ ᱥᱚᱢᱤᱛᱤ ᱨᱮᱱ ᱥᱚᱦᱮᱫ ᱠᱟᱱᱟᱭ᱾ ᱟᱢᱟᱜ ᱟᱛᱳ ᱫᱤᱥᱚᱢ ᱞᱟᱹᱭ ᱛᱟᱢ᱾ ᱤᱧᱟᱹᱜ ᱟᱛᱳ ᱫᱤᱥᱚᱢ ᱫᱚ ᱵᱟᱸᱠᱩᱲᱟ ᱡᱮᱞᱟ, ᱨᱟᱱᱤᱵᱟᱸᱫᱷ ᱛᱷᱟᱱᱟ, ᱵᱤᱠᱨᱚᱢᱰᱤ ᱦᱚᱧᱦᱟᱨ ᱚᱲᱟᱜ ᱛᱤᱧ, ᱟᱭᱳ ᱵᱟᱵᱟ ᱫᱚ ᱨᱟᱡᱟ ᱠᱟᱴᱟ᱾ ᱟᱨ ᱱᱩᱭ ᱫᱚ ᱟᱞᱮᱭᱤᱡ ᱡᱟᱦᱟᱸ ᱱᱟᱴᱚᱠ, ᱚᱱᱟ ᱨᱤᱱᱤᱡ ᱚᱱᱚᱞᱤᱭᱟᱹ ᱠᱟᱱᱟᱭ ᱯᱚᱫᱽᱫᱟ ᱢᱩᱨᱢᱩ᱾ ᱛᱚ ᱟᱢᱟᱜ ᱞᱟᱹᱭ ᱛᱟᱢ, ᱟᱢᱟᱜ ᱟᱛᱳ ᱫᱤᱥᱚᱢ ᱚᱠᱟᱨᱮ? ᱵᱟᱵᱟ ᱚᱲᱟᱜ ᱫᱚ ᱟᱹᱴᱷᱤᱭᱟᱲᱟ, ᱡᱷᱟᱲᱜᱨᱟᱢ ᱡᱮᱞᱟ ᱨᱮᱱᱟᱜ ᱟᱹᱴᱷᱤᱭᱟᱲᱟ ᱟᱛᱳ ᱠᱚ ᱞᱟᱹᱭᱟ᱾ ᱟᱨ ᱦᱚᱧᱦᱟᱨ ᱟᱛᱳ ᱫᱚ ᱦᱩᱭᱩᱜ ᱠᱟᱱᱟ ᱵᱮᱞᱟᱴᱤᱠᱨᱤ, ᱚᱱᱟ ᱦᱚᱸ ᱡᱷᱟᱲᱜᱨᱟᱢ ᱡᱮᱞᱟ ᱜᱮ ᱠᱟᱱᱟ᱾ ᱚ᱾ ᱟᱨ ᱱᱩᱭ ᱫᱚ ᱦᱚᱸ ᱥᱚᱢᱤᱛᱤ ᱨᱮᱱ ᱢᱤᱫᱴᱤᱡ ᱥᱚᱦᱮᱫ ᱠᱟᱱᱟᱭ, ᱱᱩᱭ ᱫᱚ ᱥᱩᱢᱚᱛᱤ ᱦᱟᱸᱥᱫᱟ᱾ ᱟᱢᱟᱜ ᱞᱟᱹᱭ ᱛᱟᱢ ᱟᱛᱳ ᱫᱤᱥᱚᱢ᱾ ᱤᱧᱟᱹᱜ ᱡᱟᱱᱟᱢ ᱟᱛᱳ ᱫᱚ ᱦᱩᱭᱩᱜ ᱠᱟᱱᱟ ᱡᱷᱟᱲᱠᱷᱚᱸᱰ ᱫᱤᱥᱚᱢ ᱨᱮᱱᱟᱜ ᱱᱟᱜᱽᱫᱚᱦᱟ ᱟᱛᱳ ᱫᱚ, ᱟᱨ ᱚᱱᱟ ᱫᱚ ᱯᱩᱨᱵᱤ ᱥᱤᱝᱵᱷᱩᱢ ᱯᱟᱲᱟᱜ ᱠᱟᱱᱟ᱾ ᱟᱨ ᱡᱟᱶᱟᱭ ᱚᱲᱟᱜ ᱫᱚ ᱦᱩᱭᱩᱜ ᱠᱟᱱᱟ ᱡᱷᱟᱲᱜᱨᱟᱢ ᱡᱮᱞᱟ ᱨᱮᱱᱟᱜ, ᱪᱮᱫ ᱠᱚ ᱞᱟᱹᱭᱟ, ᱢᱟᱦᱟᱫᱷᱟᱱ ᱟᱛᱳ᱾ ᱴᱷᱤᱠ ᱜᱮᱭᱟ᱾ ᱟᱨ ᱱᱩᱭ ᱫᱚ ᱜᱚᱲᱚᱢ ᱠᱩᱲᱤ, ᱞᱟᱹᱭ ᱫᱟᱠᱚ ᱜᱚᱲᱚᱢ ᱠᱩᱲᱤ ᱠᱟᱱᱟᱭ᱾ ᱢᱟᱱᱮ, ᱧᱩᱛᱩᱢ ᱛᱟᱢ ᱪᱮᱫ, ᱢᱟᱹᱭ? ᱚᱫᱨᱤᱡᱟ ᱴᱩᱰᱩ᱾ ᱚ, ᱟᱪᱪᱷᱟ᱾ ᱴᱷᱤᱠ ᱜᱮᱭᱟ᱾ ᱫᱤᱫᱤ, ᱟᱢᱟᱜ ᱞᱟᱹᱭ ᱛᱟᱢ? ᱤᱧᱟᱹᱜ ᱫᱚ ᱵᱟᱸᱠᱩᱲᱟ ᱡᱮᱞᱟ ᱨᱮᱭᱟᱜ ᱠᱷᱟᱛᱲᱟ ᱛᱷᱟᱱᱟ, ᱨᱟᱛᱟᱨᱟᱢᱯᱩᱨ ᱟᱹᱛᱩ ᱨᱮᱛᱤᱧ ᱡᱟᱱᱟᱢ ᱟᱹᱛᱩ᱾ ᱟᱨ ᱨᱟᱱᱤᱵᱟᱸᱫᱷ ᱛᱷᱟᱱᱟ, ᱪᱩᱲᱟᱹᱯᱟᱛᱷᱚᱨ ᱫᱚ ᱦᱩᱭᱩᱜ ᱠᱟᱱᱟ ᱡᱟᱶᱟᱭ ᱚᱲᱟᱜ᱾ ᱧᱩᱛᱩᱢ ᱛᱟᱢ ᱞᱟᱹᱭ ᱛᱟᱢ? ᱤᱨᱟᱱᱤ ᱢᱟᱱᱰᱤ᱾ ᱟᱨ ᱟᱢᱟᱜ ᱧᱩᱛᱩᱢ ᱟᱨ ᱟᱢᱟᱜ ᱟᱹᱛᱩ ᱫᱤᱥᱚᱢ? ᱤᱧᱟᱹᱜ ᱡᱟᱱᱟᱢ ᱫᱤᱥᱚᱢ ᱫᱚ ᱦᱩᱭᱩᱜ ᱠᱟᱱ ᱛᱤᱧᱟᱹ, ᱵᱟᱵᱟ ᱛᱟᱠᱚᱣᱟᱜ ᱧᱩᱛᱩᱢ ᱦᱩᱭᱩᱜ ᱠᱟᱱᱟ ᱞᱚᱭᱛᱚᱱᱜᱟ ᱡᱚᱡᱚᱰᱤ, ᱟᱨ ᱡᱚᱭᱯᱩᱨ ᱛᱷᱟᱱᱟ, ᱡᱮᱞᱟ ᱵᱟᱸᱠᱩᱲᱟ᱾ ᱟᱨ ᱤᱧᱟᱹᱜ ᱡᱟᱶᱟᱭ ᱚᱲᱟᱜ ᱫᱚ ᱞᱮᱜᱳ ᱯᱳᱥᱴ ᱚᱯᱷᱤᱥ, ᱠᱚᱛᱩᱞᱯᱩᱨ ᱛᱷᱟᱱᱟ, ᱡᱮᱞᱟ ᱵᱟᱸᱠᱩᱲᱟ᱾ ᱤᱧᱟᱹᱜ ᱧᱩᱛᱩᱢ ᱴᱷᱟᱠᱩᱨᱢᱩᱱᱤ ᱥᱚᱨᱮᱱ᱾ ᱤᱧᱟᱹᱜ ᱧᱩᱛᱩᱢ ᱫᱚ ᱥᱚᱱᱛᱳᱥᱤ ᱦᱮᱢᱵᱨᱚᱢ᱾ ᱯᱩᱨᱩᱞᱤᱭᱟᱹ ᱡᱮᱞᱟ ᱨᱮᱭᱟᱜ ᱵᱚᱲᱚᱨᱟᱝᱜᱟ ᱟᱹᱛᱩ ᱨᱮ, ᱚᱱᱟ ᱫᱚ ᱵᱟᱵᱟ ᱚᱲᱟᱜ᱾ ᱟᱨ ᱡᱟᱶᱟᱭ ᱚᱲᱟᱜ ᱫᱚ ᱵᱟᱜᱷᱟᱵᱟᱹᱫ ᱟᱹᱛᱩ ᱨᱮ, ᱯᱩᱨᱩᱞᱤᱭᱟᱹ ᱡᱮᱞᱟ ᱜᱮ ᱚᱱᱟ ᱦᱚᱸ᱾ ᱟᱢᱟᱜ ᱧᱩᱛᱩᱢ ᱫᱚ? ᱢᱮᱜᱷᱟ ᱥᱚᱨᱮᱱ ᱦᱟᱸᱥᱫᱟ᱾ ᱟᱨ ᱤᱧᱟᱹᱜ ᱚᱲᱟᱜ ᱫᱚ ᱦᱩᱭᱩᱜ ᱠᱟᱱ ᱛᱤᱧᱟ, ᱤᱧᱟᱹᱜ ᱡᱟᱱᱟᱢ ᱚᱲᱟᱜ ᱫᱚ ᱦᱩᱭᱩᱜ ᱠᱟᱱ ᱛᱤᱧᱟ ᱵᱟᱴᱟᱱᱚᱜᱚᱨ, ᱫᱚᱠᱠᱷᱤᱱ 24 ᱯᱚᱨᱜᱚᱱᱟ᱾ ᱦᱮᱸ᱾ ᱟᱨ ᱤᱧᱟᱹᱜ ᱵᱟᱯᱞᱟ ᱫᱚ ᱦᱩᱭᱩᱜ ᱠᱟᱱ ᱛᱤᱧᱟ ᱨᱚᱛᱚᱱᱯᱩᱨ, ᱡᱷᱟᱲᱜᱨᱟᱢ ᱨᱮ᱾ ᱦᱮᱸ᱾ ᱱᱚᱰᱮ ᱥᱟᱸᱛᱨᱟᱜᱟᱹᱪᱷᱤ ᱨᱮᱠᱚ ᱛᱟᱦᱮᱱᱟ᱾ ᱥᱟᱸᱛᱨᱟᱜᱟᱹᱪᱷᱤ ᱨᱮ ᱛᱟᱦᱮᱱᱟ᱾ ᱦᱮᱸ᱾ ᱛᱚ, ᱦᱚᱸᱜᱼᱚᱭ ᱥᱟᱱᱟᱢ ᱦᱚᱲ ᱯᱮ ᱧᱮᱞ ᱠᱮᱫ ᱠᱚᱣᱟ, ᱟᱞᱮ ᱱᱚᱣᱟ ᱥᱚᱢᱤᱛᱤ ᱨᱮᱱ ᱛᱤᱱᱟᱹᱜ ᱜᱟᱱ ᱢᱮᱱᱟᱜ ᱠᱚᱣᱟ ᱢᱮᱢᱵᱟᱨᱥ ᱟᱨ ᱡᱟᱦᱟᱸᱭ ᱵᱚᱰᱤ ᱨᱮᱱ᱾ ᱛᱚ, ᱦᱚᱸᱜᱼᱚᱭ ᱯᱮ ᱧᱮᱞᱮᱫ ᱠᱚ ᱛᱟᱞᱮᱭᱟ, ᱟᱞᱮ ᱱᱚᱣᱟ ᱱᱚᱰᱮ ᱠᱷᱚᱱ ᱜᱮ ᱢᱤᱫᱴᱟᱝ ᱱᱟᱴᱚᱠ ᱦᱚᱯᱚᱱ ᱥᱟᱺᱦᱤᱡ ᱢᱤᱫᱴᱟᱝ ᱞᱮ ᱥᱟᱯᱲᱟᱣ ᱞᱮᱫᱟ᱾ ᱛᱚ, ᱚᱱᱟ ᱱᱟᱴᱚᱠ ᱨᱮᱱᱟᱜ ᱧᱩᱛᱩᱢ ᱛᱟᱦᱮᱸ ᱠᱟᱱᱟ ᱛᱟᱨᱟ ᱠᱮᱪᱟᱜ ᱨᱤᱢᱤᱞ᱾ ᱚᱱᱟ ᱨᱮᱜᱮ ᱛᱷᱟᱨᱰ ᱯᱨᱟᱭᱤᱡᱽ ᱞᱮ ᱧᱟᱢ ᱠᱟᱫᱟ ᱱᱚᱣᱟ ᱯᱚᱥᱪᱤᱢ ᱵᱚᱝᱜᱚ ᱥᱚᱨᱠᱟᱨ ᱠᱷᱚᱱᱟᱜ᱾ ᱛᱚ, ᱦᱚᱸᱜᱼᱚᱭ ᱥᱚᱢᱤᱛᱤ ᱨᱮᱱ ᱥᱟᱱᱟᱢ ᱠᱚ ᱧᱮᱞ ᱠᱮᱫ ᱛᱟᱵᱚᱱᱟ ᱯᱮ, ᱡᱟᱦᱟᱸᱭ ᱱᱚᱰᱮ ᱢᱮᱱᱟᱜ ᱠᱚᱣᱟ, ᱛᱚ ᱟᱨᱚ ᱵᱟᱝ ᱠᱚ ᱥᱮᱴᱮᱨ ᱫᱟᱲᱮ ᱠᱟᱣᱫᱟ᱾ ᱟᱨ ᱟᱹᱛᱩ ᱫᱤᱥᱚᱢ ᱩᱱᱠᱩ ᱚᱠᱟ ᱠᱚᱨᱮ ᱠᱚ ᱛᱟᱦᱮᱱ ᱠᱟᱱᱟ, ᱚᱱᱟ ᱠᱚ ᱡᱷᱚᱛᱚ ᱯᱮ ᱟᱸᱡᱚᱢ ᱠᱮᱜᱼᱟ᱾ ᱟᱨ ᱦᱚᱸᱜᱼᱚᱭ ᱥᱟᱵ ᱟᱠᱟᱫᱟ ᱠᱚ, ᱦᱚᱸᱜᱼᱚᱭ ᱥᱟᱨᱴᱤᱯᱷᱤᱠᱮᱴ ᱠᱚ ᱧᱮᱞ ᱫᱟᱯᱮ᱾ ᱦᱳᱭ, ᱥᱟᱨᱴᱤᱯᱷᱤᱠᱮᱴ ᱠᱚ᱾ ᱦᱚᱸᱜᱼᱚᱭ ᱛᱚᱨᱟ ᱱᱚᱣᱟ ᱫᱚ ᱠᱟᱹᱴᱤᱡ ᱵᱟᱝ ᱧᱮᱞ ᱴᱷᱤᱠᱟᱹᱜ ᱠᱟᱱ ᱜᱮᱭᱟ᱾ ᱦᱳᱭ, ᱱᱚᱣᱟ ᱫᱚ ᱡᱟᱦᱟᱸ ᱡᱮᱞᱟ ᱥᱛᱚᱨ ᱨᱮᱱᱟᱜ ᱦᱩᱭᱮᱱᱟ, ᱡᱮᱞᱟ ᱥᱛᱚᱨ ᱨᱮᱱᱟᱜ ᱦᱩᱭᱮᱱᱟ᱾ ᱛᱚ, ᱚᱸᱰᱮᱱᱟᱜ ᱱᱚᱣᱟ ᱥᱟᱨᱴᱤᱯᱷᱤᱠᱮᱴ ᱠᱟᱱᱟ᱾ ᱧᱮᱞ ᱫᱟᱯᱮ, ᱛᱟᱨᱟ ᱠᱮᱪᱟᱜ ᱨᱤᱢᱤᱞ᱾ ᱟᱨ ᱱᱚᱣᱟ ᱫᱚ ᱤᱭᱟᱹ ᱨᱮᱱᱟᱜ ᱡᱟᱦᱟᱸ ᱥᱴᱮᱴ ᱞᱮᱵᱮᱞ ᱨᱮ ᱦᱩᱭᱮᱱᱟ, ᱨᱟᱡᱽᱡᱚ ᱥᱛᱚᱨ ᱨᱮᱱᱟᱜ ᱥᱟᱨᱴᱤᱯᱷᱤᱠᱮᱴ ᱠᱟᱱᱟ᱾ ᱢᱤᱫᱴᱟᱝ ᱫᱚ ᱯᱷᱟᱥᱴ ᱠᱟᱱᱟ ᱟᱨ ᱯᱷᱟᱥᱴ ᱫᱚ ᱵᱟᱝ, ᱢᱟᱱᱮ ᱛᱮᱥᱟᱨ ᱨᱮᱱᱟᱜ ᱢᱤᱫᱴᱟᱝ, ᱱᱚᱣᱟ ᱫᱚ ᱛᱮᱥᱟᱨ ᱨᱮᱱᱟᱜ ᱠᱟᱱᱟ ᱟᱨ ᱫᱚᱞ ᱢᱤᱫᱴᱟᱝ ᱥᱟᱨᱴᱤᱯᱷᱤᱠᱮᱴ ᱠᱚ ᱮᱢ ᱠᱟᱜ ᱠᱚᱣᱟ᱾ ᱟᱨ ᱵᱟᱹᱠᱤ ᱫᱚ ᱱᱟᱜ ᱱᱚᱜᱼᱚᱭ ᱟᱵᱚᱭᱤᱡ ᱮᱥᱤᱥᱴᱮᱱᱴ ᱥᱮᱠᱨᱮᱴᱟᱨᱤ ᱢᱮᱱᱟᱭᱟ, ᱩᱱᱤᱭ ᱞᱟᱹᱭᱫᱟᱭ᱾ ᱤᱧ ᱫᱚ ᱱᱚᱣᱟ ᱥᱚᱢᱤᱛᱤ ᱨᱮᱱ ᱮᱥᱤᱥᱴᱮᱱᱴ ᱥᱮᱠᱨᱮᱴᱟᱨᱤ ᱠᱟᱹᱱᱟᱹᱧ ᱟᱨ ᱱᱚᱣᱟ ᱱᱟᱴᱚᱠ ᱨᱤᱱᱤᱡ ᱤᱧ ᱛᱟᱦᱮᱸ ᱠᱟᱱᱟ᱾ ᱟᱨ ᱱᱚᱣᱟ ᱡᱟᱦᱟᱸ ᱛᱟᱨᱟᱥ ᱵᱮᱡᱷᱟ ᱨᱤᱢᱤᱞ, ᱱᱚᱣᱟ ᱫᱚ ᱰᱟᱭᱨᱮᱠᱴᱚᱨ ᱤᱧ ᱛᱟᱦᱮᱸ ᱠᱟᱱᱟ᱾ ᱛᱚ ᱱᱚᱣᱟ ᱱᱟᱴᱚᱠ ᱨᱮᱱᱟᱜ ᱧᱩᱛᱩᱢ ᱛᱟᱦᱮᱸ ᱠᱟᱱᱟ ᱛᱟᱨᱟ ᱠᱮᱪᱟᱜ ᱨᱤᱢᱤᱞ᱾ ᱟᱨ ᱱᱚᱣᱟ ᱨᱮᱜᱮ ᱛᱷᱟᱨᱰ ᱯᱨᱟᱭᱤᱡᱽ ᱞᱮ ᱧᱟᱢ ᱠᱟᱫᱟ᱾ ᱱᱚᱜᱼᱚᱭ ᱯᱮ ᱧᱮᱞ ᱧᱟᱢᱮᱫ ᱜᱮᱭᱟ ᱡᱷᱚᱛᱚ ᱦᱚᱲ᱾ ᱯᱷᱟᱥᱴ ᱫᱚ ᱵᱟᱝ, ᱛᱮᱥᱟᱨ᱾ ᱛᱮᱥᱟᱨ᱾ ᱟᱪᱪᱷᱟ, ᱛᱮᱥᱟᱨ ᱯᱨᱟᱭᱤᱡᱽ ᱡᱟᱦᱟᱸ ᱞᱮ ᱧᱟᱢ ᱠᱟᱫᱟ ᱱᱚᱣᱟ ᱯᱚᱥᱪᱤᱢ ᱵᱚᱝᱜᱚ ᱥᱚᱨᱠᱟᱨ ᱠᱷᱚᱱᱟᱜ᱾ ᱛᱚ ᱨᱟᱡᱽᱡᱚ ᱥᱛᱚᱨ ᱠᱷᱚᱱᱟᱜ᱾ ᱟᱨ ᱱᱚᱣᱟ ᱱᱟᱴᱚᱠ ᱫᱚ ᱯᱷᱟᱭᱱᱟᱞ ᱦᱩᱭ ᱞᱮᱱᱟ ᱯᱚᱥᱪᱤᱢ ᱢᱮᱫᱤᱱᱤᱯᱩᱨ ᱨᱮ, ᱚᱱᱟ ᱥᱚᱦᱚᱨ ᱨᱮᱜᱮ ᱦᱩᱭ ᱞᱮᱱᱟ᱾ ᱛᱚ ᱦᱚᱸᱜᱼᱚᱭ ᱥᱟᱱᱟᱢ ᱦᱚᱲ ᱱᱤᱛᱚᱜ ᱫᱚ ᱟᱫᱚ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱱᱤᱭᱟᱹ ᱯᱚᱨᱮ ᱠᱷᱟᱱ ᱜᱮ ᱟᱵᱚᱨᱮᱱ ᱡᱟᱦᱟᱸᱭ ᱵᱮᱥᱴ ᱮᱠᱴᱟᱨ ᱟᱨ ᱡᱟᱦᱟᱸᱭ ᱵᱮᱥᱴ ᱢᱮᱱ, ᱚᱱᱟ ᱡᱟᱦᱟᱸ ᱛᱟᱨᱟ ᱠᱮᱪᱟᱜ ᱨᱤᱢᱤᱞ ᱮ ᱚᱞ ᱞᱮᱫᱟ, ᱩᱱᱠᱤᱱ ᱟᱞᱟᱫᱟ ᱛᱮᱞᱮ ᱥᱟᱨᱦᱟᱣ ᱠᱤᱱᱟ᱾ ᱛᱚ ᱠᱳᱞᱠᱟᱛᱟ ᱡᱳᱱ ᱠᱷᱚᱱᱟᱜ ᱞᱮ ᱯᱷᱟᱥᱴ ᱞᱮᱱᱟ, ᱛᱟᱨᱯᱚᱨᱮ ᱟᱞᱮ ᱢᱮᱫᱤᱱᱤᱯᱩᱨ ᱞᱮ ᱪᱟᱞᱟᱣᱱᱟ ᱡᱮᱞᱟ, ᱦᱮᱸ, ᱡᱮᱞᱟ ᱥᱛᱚᱨ ᱨᱮ᱾ ᱛᱚ ᱚᱸᱰᱮ ᱠᱷᱚᱱᱟᱜ ᱜᱮ ᱵᱮᱥᱴ ᱮᱠᱴᱚᱨ, ᱮᱠᱴᱨᱮᱥ, ᱢᱟᱱᱮ ᱚᱸᱰᱮ ᱠᱷᱚᱱᱟᱜ ᱵᱟᱪᱷᱟᱣ ᱟᱠᱟᱱ ᱛᱟᱞᱮᱭᱟ᱾ ᱟᱨ ᱡᱟᱦᱟᱸᱭ ᱚᱞ ᱠᱟᱫᱟ ᱛᱟᱨᱟ ᱠᱮᱪᱟᱜ ᱨᱤᱢᱤᱞ, ᱩᱱᱠᱤᱱ ᱜᱮ ᱠᱟᱹᱴᱤᱡ ᱢᱤᱫ ᱵᱟᱨ ᱴᱩᱠᱨᱟᱹ ᱛᱮ ᱠᱟᱹᱴᱤᱡ ᱞᱮ ᱥᱟᱨᱦᱟᱣ ᱠᱤᱱᱟ᱾ ᱛᱚ ᱢᱟ ᱟᱹᱞᱤᱧ ᱡᱟᱦᱟᱸᱭ ᱥᱮᱠᱨᱮᱴᱟᱨᱤ ᱠᱟᱱᱟᱭ ᱥᱚᱢᱤᱛᱤ ᱨᱮᱱ, ᱡᱟᱦᱟᱸᱭ ᱱᱟᱴᱚᱠ ᱨᱤᱱᱤᱡ ᱦᱮᱰ ᱠᱟᱱᱟᱭ, ᱩᱱᱤ ᱜᱮ ᱱᱤᱛᱚᱜ ᱮ ᱥᱟᱨᱦᱟᱣ ᱠᱤᱱᱟ᱾ ᱛᱚ ᱱᱚᱣᱟ ᱫᱚ ᱡᱟᱦᱟᱸ ᱯᱩᱛᱷᱤ ᱚᱞ ᱟᱠᱟᱫᱟᱭ ᱛᱟᱨᱟ ᱠᱮᱪᱟᱜ ᱨᱤᱢᱤᱞ, ᱱᱩᱭ ᱛᱟᱨᱟ ᱚᱱᱚᱞᱤᱭᱟᱹ᱾ ᱚᱱᱚᱞᱤᱭᱟᱹ᱾ ᱦᱳᱭ, ᱢᱟ ᱛᱤ ᱛᱷᱟᱭᱚ ᱠᱟᱛᱮ ᱥᱟᱨᱦᱟᱣ ᱛᱟᱵᱚᱱ ᱯᱮ᱾ ᱟᱨ ᱡᱟᱦᱟᱸ ᱢᱟᱱᱮ ᱨᱟᱡᱽᱡᱚ ᱥᱛᱚᱨ ᱨᱮᱱᱟᱜ ᱵᱮᱥᱴ ᱮᱠᱴᱨᱮᱥ, ᱢᱟᱱᱮ ᱱᱩᱱᱟᱹᱜ ᱱᱚᱴᱤ ᱡᱟᱭᱜᱟ ᱨᱮᱱ ᱡᱟᱦᱟᱸ ᱤᱭᱟᱹ ᱦᱩᱭᱱᱟ ᱠᱚᱢᱯᱤᱴᱤᱥᱮᱱ, ᱛᱚ ᱚᱱᱟ ᱨᱤᱱᱤᱡ ᱢᱟᱱᱮ ᱥᱚᱨᱮᱥ ᱱᱩᱭ ᱤᱭᱟᱹ ᱢᱟᱱᱮ ᱮᱠᱴᱨᱮᱥ ᱟᱨᱠᱤ, ᱥᱚᱨᱮᱥ ᱱᱟᱭᱤᱠᱟ ᱡᱟᱦᱟᱸᱭ, ᱛᱚ ᱩᱱᱤ ᱫᱚ ᱱᱚᱜᱼᱚᱭ ᱢᱟᱱᱚᱥᱤ ᱦᱟᱸᱥᱫᱟ᱾ ᱛᱚ ᱛᱮᱦᱮᱧ ᱫᱚ ᱢᱟᱱᱮ ᱠᱷᱟᱹᱞᱤ ᱱᱚᱣᱟ ᱤᱭᱟᱹᱛᱮ ᱵᱟᱦᱟ ᱰᱟᱱᱴᱤ ᱛᱮ ᱥᱟᱨᱦᱟᱣ ᱦᱩᱭᱩᱜ ᱠᱟᱱᱟ᱾ ᱛᱚ ᱛᱟᱭᱚᱢ ᱫᱟᱨᱟᱢ ᱫᱚ ᱟᱨᱦᱚᱸ ᱢᱮᱱᱟᱜ ᱜᱮᱭᱟ, ᱢᱮᱱᱠᱷᱟᱱ ᱱᱚᱣᱟ ᱫᱚ ᱢᱟᱱᱮ ᱢᱤᱫ ᱜᱷᱟᱹᱲᱤᱡ ᱛᱮ ᱟᱨᱠᱤ᱾ ᱱᱚᱜᱼᱚᱭ ᱛᱚᱨᱟ ᱚᱸᱰᱮᱱᱟᱜ ᱢᱳᱢᱮᱱᱴᱳ ᱟᱨ ᱴᱨᱚᱯᱷᱤ ᱠᱚ ᱛᱟᱫᱚᱞᱮ ᱚᱱᱮ ᱛᱚᱨᱟ ᱛᱷᱟᱨᱰ ᱯᱨᱟᱭᱤᱡᱽ ᱱᱚᱣᱟ ᱫᱚ᱾ ᱦᱳᱭ, ᱦᱳᱭ, ᱦᱳᱭ᱾ ᱟᱨ ᱤᱧᱟᱹᱜ ᱫᱚ ᱵᱮᱥᱴ ᱟᱜ ᱫᱚ ᱢᱮᱱᱟᱜᱼᱟ, ᱦᱟᱯᱮ ᱩᱫᱩᱜ ᱟᱯᱮᱭᱟ ᱢᱤᱫ ᱜᱷᱟᱹᱲᱤᱡ ᱛᱟᱭᱚᱢ᱾ ᱟᱹᱰᱤ ᱜᱟᱱ ᱴᱨᱚᱯᱷᱤ ᱞᱮ ᱧᱟᱢ ᱠᱟᱫᱟ, ᱛᱚ ᱚᱠᱟᱴᱟᱜ ᱞᱮ ᱥᱟᱵᱟ ᱚᱠᱟᱴᱟᱜ ᱵᱟᱝ, ᱦᱚᱲ ᱜᱮᱞᱮ ᱠᱚᱢ ᱠᱟᱱᱟ᱾ ᱦᱳᱭ᱾ ᱟᱫᱚ ᱛᱚ ᱩᱱᱤ ᱵᱮᱥᱴᱟᱜ ᱦᱚᱸ ᱠᱟᱹᱴᱤᱡ ᱵᱚᱱ ᱞᱟᱹᱭᱟ, ᱟᱨ ᱱᱩᱭ ᱡᱟᱦᱟᱸᱭ ᱚᱞ ᱟᱠᱟᱫᱟᱭ ᱪᱤᱱᱛᱟᱹ ᱵᱷᱟᱵᱽᱱᱟ ᱠᱟᱛᱮ ᱪᱮᱫ ᱞᱮᱠᱟ ᱮᱱᱛᱮ ᱵᱳᱭ ᱠᱚ, ᱩᱱᱤᱭᱟᱜ ᱦᱚᱸ ᱵᱟᱨ ᱠᱟᱛᱷᱟ ᱵᱚᱱ ᱟᱸᱡᱚᱢᱟ᱾ ᱟᱨ ᱡᱟᱦᱟᱸᱭ ᱵᱮᱥᱴ ᱮᱠᱴᱨᱮᱥ, ᱢᱟᱱᱮ ᱩᱱᱤ ᱛᱤᱱᱟᱹᱜ ᱮ ᱠᱷᱟᱴᱟᱣ ᱞᱮᱱᱟ, ᱛᱤᱱᱟᱹᱜ ᱦᱚᱲᱮ ᱨᱟᱜ ᱦᱚᱪᱚ ᱞᱮᱫ ᱠᱚᱣᱟ ᱟᱨᱠᱤ᱾ ᱛᱚ ᱱᱚᱣᱟ ᱦᱚᱸᱵᱚᱱ ᱠᱟᱹᱴᱤᱡ ᱩᱱᱤᱭᱟᱜ ᱢᱚᱪᱟ ᱠᱷᱚᱱ ᱦᱚᱸᱵᱚᱱ ᱟᱸᱡᱚᱢᱟ ᱟᱨᱠᱤ᱾ ᱛᱚ ᱛᱟᱭᱚᱢ ᱫᱟᱨᱟᱢ ᱛᱮ ᱟᱫᱚ ᱥᱟᱨᱦᱟᱣ ᱫᱚ ᱟᱨ ᱱᱟᱜ ᱮᱢ ᱦᱩᱭᱩᱜᱼᱟ ᱯᱚᱨᱮ ᱛᱮ᱾ ᱟᱫᱚ ᱚᱱᱟ ᱛᱟᱨᱟ ᱠᱮᱪᱟ ᱨᱤᱢᱤᱞ ᱨᱮᱱ ᱚᱠᱚᱭ ᱪᱮᱫ ᱠᱚ ᱚᱵᱷᱤᱱᱚᱭ ᱞᱮᱫᱟ, ᱩᱱᱠᱩ ᱜᱮ ᱠᱟᱹᱴᱤᱡ ᱪᱩᱞᱩᱝ ᱵᱚᱱ ᱞᱟᱹᱭ ᱞᱮᱠᱚ ᱜᱮ᱾ ᱦᱳᱭ᱾ ᱱᱩᱭ ᱫᱚ ᱦᱩᱭᱩᱜ ᱠᱟᱱᱟ ᱱᱟᱭᱤᱠᱟ, ᱡᱟᱦᱟᱸᱭ ᱢᱟᱱᱮ ᱜᱤᱫᱽᱨᱟᱹ ᱨᱮᱱ ᱮᱸᱜᱟᱛ ᱞᱮᱱᱟᱭ ᱱᱩᱭ ᱢᱟᱱᱚᱥᱤ ᱫᱚ, ᱢᱟᱱᱚᱥᱤ ᱦᱟᱸᱥᱫᱟ ᱫᱚ᱾ ᱟᱨ ᱱᱩᱭ ᱫᱚ ᱦᱩᱭᱩᱜ ᱠᱟᱱᱟ, ᱵᱟᱭ ᱚᱵᱷᱤᱱᱚᱭ ᱠᱟᱫᱟ, ᱢᱮᱱᱠᱷᱟᱱ ᱱᱩᱭ ᱫᱚ ᱚᱞ ᱞᱮᱫᱟᱭ᱾ ᱟᱨ ᱦᱳᱭ, ᱱᱩᱭ ᱫᱚ ᱦᱩᱭᱩᱜ ᱠᱟᱱᱟ ᱱᱩᱭ ᱱᱟᱭᱤᱠᱟᱭᱤᱡ ᱦᱟᱱᱦᱟᱨ ᱛᱮᱫ, ᱚᱱᱟᱭ ᱚᱵᱷᱤᱱᱚᱭ ᱞᱮᱫᱟ, ᱱᱟᱭᱤᱠᱟ ᱨᱮᱱ ᱦᱟᱱᱦᱟᱨ ᱛᱮᱫ᱾ ᱟᱨ ᱱᱩᱭ ᱜᱮ ᱱᱟᱠᱷᱟᱡ ᱱᱟᱭᱤᱠᱟ ᱫᱚᱭ ᱞᱟᱜᱟ ᱫᱩᱲᱩᱵ ᱞᱮᱫᱮ ᱛᱮ ᱨᱟᱜ ᱦᱚᱪᱚ ᱞᱮᱫᱮᱭᱟ᱾ ᱟᱨ ᱱᱩᱭ ᱱᱟᱭᱤᱠᱟᱭᱤᱡ ᱜᱤᱫᱽᱨᱟᱹ ᱫᱚ ᱦᱩᱭᱩᱜ ᱠᱟᱱᱟ ᱱᱩᱭ ᱢᱮᱜᱷᱟ ᱥᱚᱨᱮᱱ ᱦᱟᱸᱥᱫᱟ᱾ ᱢᱟᱱᱮ ᱱᱩᱭ ᱫᱚ ᱩᱱᱤ ᱱᱟᱭᱤᱠᱟᱭᱤᱡ ᱜᱤᱫᱽᱨᱟᱹ ᱠᱟᱱᱟᱭ, ᱱᱩᱭ ᱜᱮ ᱰᱚᱠᱴᱚᱨ ᱞᱮᱱᱟᱭ, ᱰᱚᱠᱴᱚᱨ ᱮ ᱯᱟᱲᱦᱟᱣ ᱦᱚᱪᱚ ᱞᱮᱫᱮᱭᱟ ᱠᱚᱥᱴᱚ ᱠᱟᱛᱮ ᱱᱩᱭ᱾ ᱟᱨ ᱱᱩᱭ ᱫᱚ ᱦᱩᱭᱩᱜ ᱠᱟᱱᱟ ᱦᱟᱹᱱᱤᱴᱟᱜ ᱫᱚ ᱦᱩᱭᱩᱜ ᱠᱟᱱᱟ ᱠᱤᱥᱟᱹᱬ ᱵᱩᱲᱦᱤ᱾ ᱠᱤᱥᱟᱹᱬ ᱵᱩᱲᱦᱤ, ᱱᱩᱭ ᱱᱟᱭᱤᱠᱟ ᱟᱥᱨᱚᱭ ᱮᱢᱟᱫᱮ ᱛᱟᱦᱮᱸᱜᱼᱟ, ᱱᱩᱭ ᱢᱟᱱᱮ ᱡᱚᱠᱷᱚᱱ ᱦᱟᱱᱦᱟᱨ ᱛᱮᱫ ᱠᱩᱲᱤ ᱡᱚᱠᱷᱚᱱᱮ ᱞᱟᱜᱟ ᱩᱰᱩᱠ ᱠᱮᱫ ᱠᱤᱱᱟ, ᱩᱱᱠᱤᱱᱟᱜ ᱪᱚᱨᱤᱛᱨᱚ ᱥᱮ ᱢᱟᱱᱮ ᱠᱩᱲᱤ ᱜᱤᱫᱽᱨᱟᱹ ᱡᱟᱱᱟᱢ ᱠᱷᱟᱹᱛᱤᱨ, ᱦᱳᱭ᱾ ᱛᱚ ᱩᱱᱤ ᱠᱩᱥᱤ ᱵᱟᱭ ᱵᱩᱡᱷᱟᱹᱣ ᱞᱮᱫᱟ, ᱩᱱᱤ ᱠᱷᱚᱡᱚᱜ ᱠᱟᱱ ᱛᱟᱦᱮᱸᱫ ᱡᱮ ᱠᱚᱲᱟ ᱜᱤᱫᱽᱨᱟᱹ᱾ ᱦᱳᱭ᱾ ᱢᱮᱱᱠᱷᱟᱱ ᱩᱱᱤ ᱫᱚ ᱠᱩᱲᱤ ᱜᱤᱫᱽᱨᱟᱹ ᱦᱩᱭᱱᱟ, ᱚᱱᱟ ᱫᱚ ᱛᱟᱦᱞᱮ ᱵᱚᱝᱥᱚ ᱫᱚ ᱛᱟᱦᱞᱮ ᱪᱟᱵᱟᱜ ᱠᱟᱱᱟ᱾ ᱦᱳᱭ᱾ ᱛᱚ ᱚᱱᱠᱟ ᱞᱮᱠᱟᱛᱮ ᱩᱱᱤ ᱠᱩᱥᱤ ᱵᱟᱭ ᱵᱩᱡᱷᱟᱹᱣ ᱮᱫᱟ, ᱩᱱᱤ ᱦᱚᱸ ᱱᱚᱝᱠᱟ ᱦᱟᱱᱛᱮ ᱱᱟᱛᱮ ᱴᱚᱞᱟ ᱯᱟᱲᱟ ᱨᱮ ᱛᱟᱦᱮᱸ ᱞᱮᱱᱠᱷᱟᱱ ᱫᱚ ᱟᱡᱟᱨᱤ ᱪᱟᱞᱟᱜ ᱠᱟᱱᱟᱭ᱾ ᱛᱚ ᱦᱟᱱᱦᱟᱨ ᱛᱮᱫ ᱵᱩᱲᱦᱤ ᱜᱮ ᱡᱷᱚᱛᱚᱭ ᱤᱥᱤᱱ ᱵᱟᱥᱟᱝ ᱮᱫᱟ, ᱤᱥᱤᱱ ᱠᱟᱛᱮ ᱟᱫᱚ ᱛᱟᱦᱞᱮ ᱨᱟᱹᱜᱤᱭᱮᱱᱟᱭ᱾ ᱛᱚ ᱩᱱ ᱥᱚᱢᱚᱭ ᱦᱚᱧᱦᱟᱨ ᱛᱮᱫ ᱦᱚᱸ ᱵᱟᱭ ᱛᱟᱦᱮᱸ ᱠᱟᱱᱟ ᱟᱨ ᱦᱚᱯᱚᱱ ᱛᱮᱫ ᱦᱚᱸ ᱵᱟᱭ ᱛᱟᱦᱮᱸ ᱠᱟᱱᱟ᱾ ᱛᱚ ᱚᱱᱟ ᱥᱚᱢᱚᱭ ᱨᱮ, ᱩᱱ ᱥᱚᱢᱚᱭ ᱮᱠᱞᱟ ᱚᱲᱟᱜ ᱨᱮ ᱞᱟᱜᱟ ᱩᱰᱩᱠ ᱞᱮᱫᱮᱭᱟ᱾ ᱟᱨ ᱱᱩᱭ ᱟᱥᱨᱚᱭ ᱮᱢᱟᱫᱮ ᱛᱟᱦᱮᱸ᱾ ᱢᱮᱱᱠᱷᱟᱱ ᱟᱫᱚ ᱚᱠᱟ ᱥᱮᱫ ᱠᱤᱱ ᱪᱟᱞᱟᱜᱼᱟ? ᱢᱤᱫᱴᱟᱝ ᱛᱚ ᱵᱟᱞᱮ ᱜᱤᱫᱽᱨᱟᱹ, 1 ᱪᱟᱸᱫᱚ ᱨᱤᱱᱤᱡ ᱜᱤᱫᱽᱨᱟᱹ ᱛᱚ ᱦᱟᱨᱟᱭᱮᱭᱟ᱾ ᱛᱚ ᱩᱱᱨᱮ ᱱᱩᱭ ᱢᱟᱱᱮ ᱠᱟᱠᱤ ᱟᱨᱠᱤ, ᱢᱟᱱᱮ ᱱᱩᱭ ᱧᱟᱯᱟᱢ ᱮᱱᱟ, ᱱᱩᱭ ᱫᱚ ᱠᱟᱹᱴᱤᱡ ᱮ ᱠᱤᱥᱟᱹᱬ ᱜᱮᱭᱟ ᱟᱨᱠᱤ᱾ ᱟᱨ ᱱᱩᱭ ᱦᱚᱸ ᱢᱮᱱᱟᱭ ᱛᱟᱭᱟ᱾ ᱦᱮᱸ? ᱥᱳᱥᱟᱞ ᱣᱟᱨᱠᱟᱨ ᱢᱮᱱᱟᱭ ᱛᱟᱭᱟ᱾ ᱦᱳᱭ, ᱥᱳᱥᱟᱞ ᱣᱟᱨᱠᱟᱨ, ᱢᱟᱱᱮ ᱥᱳᱥᱟᱞ ᱣᱟᱨᱠᱟᱨ ᱜᱮ ᱛᱟᱦᱮᱸ ᱠᱟᱱᱟᱭ᱾ ᱟᱨ ᱱᱚᱝᱠᱟ ᱟᱨᱦᱚᱸ ᱫᱩᱠᱷᱟᱹᱞᱤ, ᱢᱟᱱᱮ ᱠᱩᱲᱤ ᱦᱚᱯᱚᱱ ᱠᱚ ᱟᱥᱨᱚᱭ ᱠᱚ ᱮᱢᱟ ᱠᱚ ᱛᱟᱦᱮᱸᱫ ᱟᱨᱠᱤ᱾ ᱟᱫᱚ ᱚᱱᱟ ᱱᱩᱠᱤᱱᱟᱜ ᱚᱲᱟᱜ ᱨᱮᱜᱮ ᱩᱱᱤ ᱢᱟᱹᱭ ᱫᱚᱭ ᱱᱩᱭ ᱡᱟᱦᱟᱸᱭ ᱤᱭᱟᱹ ᱛᱟᱭ, ᱱᱩᱭ ᱠᱤᱥᱟᱹᱬ ᱵᱩᱲᱦᱤ ᱡᱟᱦᱟᱸᱭ ᱠᱟᱹᱲᱢᱤ ᱞᱮᱠᱟᱭ ᱛᱟᱦᱮᱸ ᱠᱟᱱᱟ, ᱱᱩᱭ ᱫᱚ ᱦᱩᱭᱩᱜ ᱠᱟᱱᱟ ᱦᱩᱭ, ᱱᱩᱭ ᱫᱚ ᱥᱮᱢᱟ ᱢᱟᱱᱰᱤ᱾ ᱚᱱᱟᱭ ᱤᱭᱟᱹ ᱞᱮᱫᱟ, ᱟᱥᱨᱚᱭ ᱮᱢᱟᱫᱮ ᱛᱟᱦᱮᱸᱫ ᱱᱩᱭ ᱦᱚᱸ, ᱱᱩᱠᱤᱱ ᱢᱮᱥᱟ ᱠᱟᱛᱮ ᱜᱮ ᱟᱨ ᱩᱱᱤ ᱜᱤᱫᱽᱨᱟᱹ ᱫᱚᱠᱤᱱ ᱦᱟᱨᱟ ᱟᱫᱮᱭᱟ ᱟᱨᱠᱤ᱾ ᱟᱨ ᱢᱤᱫ ᱦᱚᱲ ᱵᱟᱹᱱᱩᱜ ᱜᱮ ᱛᱟᱵᱚᱱᱟ ᱱᱤᱛᱚᱜ, ᱡᱟᱦᱟᱸᱭ ᱯᱟᱨᱴᱤᱥᱤᱯᱮᱴ ᱞᱮᱫᱟᱭ, ᱥᱩᱨᱩᱡᱽᱢᱩᱱᱤ, ᱱᱤᱛᱚᱜ ᱫᱚ ᱵᱟᱹᱱᱩᱜ ᱜᱮᱭᱟ᱾ ᱦᱳᱭ, ᱟᱫᱚ ᱩᱱᱤ ᱟᱨ ᱰᱟᱠᱛᱟᱨᱟᱜ ᱦᱚᱥᱯᱤᱴᱟᱞ ᱞᱮᱠᱟᱛᱮ, ᱤᱭᱟᱹ ᱦᱚᱥᱯᱤᱴᱟᱞ ᱨᱮ ᱡᱚᱠᱷᱚᱱ ᱱᱩᱭ ᱰᱟᱠᱛᱟᱨ ᱞᱮᱠᱟᱛᱮ ᱡᱚᱠᱷᱚᱱᱮ ᱡᱚᱭᱮᱱ ᱠᱮᱫᱟ᱾ ᱦᱮᱸ᱾ ᱰᱟᱠᱛᱟᱨ ᱞᱮᱠᱟᱛᱮ ᱡᱚᱠᱷᱚᱱᱮ ᱡᱚᱭᱮᱱ ᱠᱮᱫᱟ, ᱛᱚᱠᱷᱚᱱ ᱪᱮᱫ? ᱟᱨ ᱩᱱ ᱥᱚᱢᱚᱭ ᱚᱱᱟ ᱦᱚᱥᱯᱤᱴᱟᱞ ᱨᱮ, ᱡᱟᱦᱟᱸ ᱦᱚᱥᱯᱤᱴᱟᱞ ᱨᱮ ᱡᱚᱭᱮᱱ ᱠᱮᱫᱟ, ᱩᱱ ᱥᱚᱢᱚᱭ ᱡᱮᱢᱚᱱ ᱤᱧ ᱫᱚ ᱱᱟᱨᱥ ᱤᱧ ᱛᱟᱦᱮᱸ ᱠᱟᱱᱟ᱾ ᱚ, ᱟᱪᱪᱷᱟ᱾ ᱥᱮ ᱟᱨ ᱯᱮᱥᱮᱱᱴ ᱮ ᱛᱟᱦᱮᱸ ᱠᱟᱱᱟ᱾ ᱡᱚᱠᱷᱚᱱ ᱱᱩᱭ ᱰᱟᱠᱛᱟᱨ ᱞᱮᱠᱟᱛᱮ ᱡᱚᱭᱮᱱ ᱠᱮᱫᱟᱭ, ᱱᱩᱭ ᱛᱚ ᱰᱟᱠᱛᱟᱨᱮ ᱨᱳᱞ ᱞᱮᱫᱟ, ᱟᱨ ᱱᱩᱭ ᱫᱚ ᱦᱩᱭᱩᱜ ᱠᱟᱱᱟ ᱱᱟᱨᱥ᱾ ᱦᱳᱭ᱾ ᱱᱩᱭ ᱡᱟᱦᱟᱸᱭ ᱧᱮᱞ ᱧᱟᱢᱮ ᱠᱟᱱᱟ ᱯᱮ ᱱᱤᱛᱚᱜ ᱡᱤᱜᱽᱡᱟᱜᱽ, ᱤᱧ ᱫᱚ ᱱᱟᱨᱥ᱾ ᱦᱮᱸ᱾ ᱟᱨ ᱵᱟᱝ, ᱱᱤᱛᱚᱜ ᱫᱚ ᱢᱟᱨᱮ ᱯᱮᱥᱮᱱᱴ ᱫᱚ ᱢᱮᱱᱟᱭ ᱜᱮᱛᱟ ᱵᱚᱱᱟ ᱱᱩᱭ ᱛᱚᱨᱟ᱾ ᱟᱫᱚ ᱡᱟᱦᱟᱸᱭ ᱦᱟᱸᱰᱮ ᱯᱷᱟᱭᱱᱮᱞ ᱨᱮ ᱪᱟᱞᱟᱣ ᱞᱮᱱ ᱠᱷᱟᱱ ᱦᱳᱭ, ᱯᱳᱭᱞᱳ ᱫᱚ ᱠᱷᱟᱱ ᱦᱟᱹᱱᱤ, ᱩᱱᱤ ᱜᱮ ᱯᱳᱭᱞᱳ ᱫᱚ ᱱᱟᱜ ᱡᱟᱦᱟᱸ ᱠᱳᱞᱠᱟᱛᱟ ᱡᱳᱱ ᱨᱮ ᱦᱩᱭ ᱞᱮᱱᱟ, ᱩᱱ ᱥᱚᱢᱚᱭ ᱫᱚ ᱩᱱᱤ ᱜᱮ ᱱᱟᱜ ᱨᱳᱞ ᱞᱮᱫᱟᱭ᱾ ᱨᱳᱞ ᱞᱮᱫᱟ, ᱦᱳᱭ, ᱱᱩᱭ ᱜᱮ, ᱢᱟᱱᱮ ᱱᱩᱭ ᱫᱚ ᱱᱟᱜ ᱠᱷᱟᱱ ᱠᱩᱲᱤ ᱜᱤᱫᱽᱨᱟᱹ ᱜᱮ, ᱢᱟᱱᱮ ᱞᱟᱦᱟᱛᱮ ᱛᱟᱦᱮᱸ ᱠᱟᱱ ᱛᱟᱭᱟ ᱛᱚ, ᱟᱨ ᱢᱟᱲᱟᱝ ᱛᱮ, ᱟᱨᱦᱚᱸ ᱡᱩᱫᱤ ᱦᱩᱭᱩᱜ ᱛᱟᱭᱟ, ᱛᱟᱦᱚᱞᱮ ᱠᱚ ᱢᱮᱱ ᱠᱟᱫᱮᱭᱟ ᱠᱚ, ᱢᱮᱱ ᱠᱟᱫᱮᱭᱟ, "ᱰᱩᱵᱩᱡ ᱜᱩᱡᱩᱜ ᱢᱮ", ᱟᱨ ᱞᱟᱹᱭ ᱫᱟᱠᱚ, ᱠᱚᱲᱟ ᱜᱤᱫᱽᱨᱟᱹ ᱦᱚᱵᱚᱨ ᱠᱟᱛᱮ ᱚᱲᱟᱜ ᱦᱤᱡᱩᱜ ᱢᱮ, ᱟᱨ ᱡᱩᱫᱤ ᱠᱩᱲᱤ ᱜᱤᱫᱽᱨᱟᱹ ᱦᱩᱭᱩᱜᱼᱟ, ᱛᱟᱦᱚᱞᱮ ᱩᱱᱤ ᱠᱩᱲᱤ ᱜᱤᱫᱽᱨᱟᱹ ᱥᱟᱶᱛᱮ ᱟᱢ ᱦᱚᱸ ᱫᱟᱜ ᱨᱮ ᱩᱱᱩᱢ ᱜᱩᱡᱩᱜ ᱢᱮ᱾ ᱟᱫᱚ ᱥᱮᱥ ᱨᱮᱫᱚ ᱢᱤᱫᱴᱟᱝ ᱠᱟᱛᱷᱟᱧ ᱞᱟᱹᱭᱫᱟ, ᱟᱨ ᱤᱧ ᱫᱚ ᱱᱚᱣᱟ ᱱᱟᱴᱚᱠ ᱨᱤᱱᱤᱡ ᱫᱚ ᱦᱩᱭᱩᱜ ᱠᱟᱱᱟ ᱰᱟᱭᱨᱮᱠᱴᱚᱨ ᱫᱚ ᱵᱟᱝ, ᱤᱧ ᱫᱚ ᱢᱤᱫᱴᱟᱝ ᱱᱚᱣᱟ ᱱᱟᱴᱚᱠ ᱫᱚ ᱥᱮᱸᱜᱮᱞ ᱤᱧ ᱡᱩᱞ ᱦᱚᱪᱚ ᱞᱮᱫᱟ, ᱚᱱᱠᱟᱱ ᱠᱩᱲᱤ ᱦᱚᱯᱚᱱ ᱠᱟᱹᱱᱟᱹᱧ, ᱡᱟᱦᱟᱸᱭ ᱫᱚ ᱢᱟᱱᱮ ᱪᱩᱜᱽᱞᱤ, ᱪᱩᱜᱽᱞᱤ᱾ ᱦᱳᱭ, ᱟᱫᱚ ᱪᱩᱜᱽᱞᱤᱧ ᱱᱩᱭ ᱫᱚ ᱥᱮᱸᱜᱮᱞ ᱫᱷᱚᱨᱟᱣ ᱠᱟᱱᱟ, ᱱᱩᱭ᱾ ᱥᱮᱸᱜᱮᱞ ᱫᱷᱚᱨᱟᱣ ᱠᱟᱱ ᱛᱟᱠᱚᱣᱟ᱾ ᱥᱩᱞᱩᱠ ᱥᱚᱝᱥᱟᱨ ᱨᱮ ᱥᱮᱸᱜᱮᱞ ᱫᱷᱚᱨᱟᱣ ᱠᱮᱫᱟ᱾ ᱱᱩᱭ ᱫᱚ ᱴᱷᱤᱠᱟᱹᱭ ᱯᱮ᱾ ᱦᱳᱭ, ᱧᱮᱞ ᱠᱟᱹᱧ ᱯᱮ, ᱤᱧ ᱫᱚ ᱥᱮᱸᱜᱮᱞ ᱫᱷᱚᱨᱟᱣ ᱠᱟᱛᱮ ᱮᱠᱫᱚᱢ ᱥᱚᱝᱥᱟᱨᱤᱧ ᱪᱷᱤᱢ ᱪᱷᱟᱹᱛᱩᱨ ᱠᱮᱫ ᱛᱟᱠᱚᱣᱟ᱾ ᱱᱩᱭ ᱫᱚ ᱠᱤᱱᱛᱩ ᱟᱹᱰᱤ ᱦᱚᱲᱟᱜ ᱥᱚᱝᱥᱟᱨ ᱨᱮᱜᱮ ᱱᱚᱝᱠᱟ ᱥᱮᱸᱜᱮᱞ ᱫᱷᱚᱨᱟᱣ ᱜᱮᱭᱟ᱾ ᱴᱷᱤᱠᱟᱹ ᱠᱟᱜ ᱯᱮ᱾ ᱟᱨ ᱟᱞᱮᱭᱟᱜ ᱱᱟᱴᱚᱠ ᱫᱚ ᱮᱠᱮᱱ ᱠᱩᱲᱤ ᱦᱚᱯᱚᱱ᱾ ᱮᱠᱮᱱ ᱠᱩᱲᱤ ᱦᱚᱯᱚᱱ ᱜᱮ᱾ ᱟᱞᱮᱭᱟᱜ ᱱᱟᱴᱚᱠ ᱧᱮᱞ ᱯᱮ ᱥᱟᱱᱟᱢ ᱠᱚᱜᱮ᱾ ᱛᱟᱦᱚᱞᱮ ᱱᱚᱣᱟ ᱛᱚ ᱟᱹᱰᱤ ᱟᱯᱥᱳᱥ ᱞᱮ ᱠᱟᱹᱴᱤᱡ ᱞᱮ ᱵᱩᱡᱷᱟᱹᱣ ᱮᱫᱟ, ᱡᱟᱦᱟᱸ ᱵᱷᱤᱰᱤᱭᱳ ᱞᱮ ᱵᱮᱱᱟᱣ ᱞᱮᱫᱟ, ᱢᱮᱱᱠᱷᱟᱱ ᱚᱱᱟ ᱢᱤᱫ ᱦᱚᱲ ᱢᱟᱱᱮ ᱱᱚᱝᱠᱟᱭ ᱢᱟᱱᱮ ᱤᱭᱟᱹᱭᱮᱫ ᱛᱟᱦᱮᱸᱫ ᱮ, ᱱᱚᱣᱟ ᱟᱯᱞᱳᱰ ᱮᱫ ᱛᱟᱦᱮᱸᱫ ᱥᱮ ᱩᱪᱟᱹᱲᱮᱫ ᱛᱟᱦᱮᱸᱫ ᱮ, ᱡᱟᱭᱦᱳᱠ, ᱚᱱᱟ ᱢᱤᱫᱴᱟᱝ ᱰᱤᱞᱤᱴ ᱮᱱ ᱛᱟᱞᱮᱭᱟ, ᱚᱱᱟᱛᱮ ᱵᱟᱝᱞᱮ ᱩᱫᱩᱜ ᱫᱟᱲᱮᱭᱟᱯᱮ ᱠᱟᱱᱟ ᱚᱱᱟ ᱵᱷᱤᱰᱤᱭᱳ᱾ ᱛᱚ ᱟᱞᱮ ᱦᱚᱸ ᱟᱹᱰᱤ ᱨᱟᱹᱥᱠᱟᱹ ᱠᱩᱥᱤ ᱞᱮ ᱵᱩᱡᱷᱟᱹᱣ ᱠᱮᱫᱟ᱾ ᱟᱞᱮ ᱞᱮᱠᱟ ᱡᱟᱦᱟᱸᱭ ᱟᱨᱚ ᱢᱮᱱᱟᱜ ᱯᱮᱭᱟ, ᱞᱟᱦᱟ ᱦᱤᱡᱩᱜ ᱯᱮ᱾ ᱟᱨ ᱟᱹᱰᱤ ᱢᱚᱱᱮᱨᱮ ᱠᱮᱴᱮᱡ ᱠᱚ ᱵᱩᱡᱷᱟᱹᱣᱟ᱾ ᱟᱫᱚ ᱱᱚᱣᱟ ᱜᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ, ᱚᱠᱚᱭ ᱵᱷᱟᱜᱮᱭᱟᱭ, ᱚᱠᱚᱭ ᱵᱟᱹᱲᱤᱡᱼᱟ, ᱚᱱᱟ ᱠᱚᱢᱮᱱᱴ ᱨᱮᱜᱮ ᱟᱞᱮ ᱡᱷᱚᱛᱚ ᱩᱛᱛᱚᱨ ᱞᱮ ᱧᱟᱢᱟ᱾ ᱟᱨ ᱞᱟᱭᱤᱠ, ᱥᱟᱵᱥᱠᱨᱟᱭᱤᱵ, ᱠᱚᱢᱮᱱᱴ ᱠᱟᱛᱮ ᱟᱞᱮ ᱠᱟᱹᱴᱤᱡ ᱩᱫᱽᱜᱟᱹᱣ ᱮᱢᱟ ᱞᱮᱯᱮ, ᱜᱚᱲᱚ ᱮᱢᱟ ᱞᱮᱯᱮ, ᱮᱱᱠᱷᱟᱱ ᱟᱨᱦᱚᱸ ᱠᱩᱥᱤ ᱞᱮ ᱵᱩᱡᱷᱟᱹᱣᱟ᱾ ᱟᱞᱮ ᱛᱟᱦᱮᱱᱟ ᱥᱚᱵ ᱥᱚᱢᱚᱭ᱾ ᱟᱨ ᱟᱞᱮ ᱥᱩᱢᱤᱛᱤ ᱯᱟᱦᱴᱟ ᱠᱷᱚᱱ ᱟᱹᱰᱤ, ᱢᱟᱱᱮ, ᱟᱯᱮ ᱥᱟᱱᱟᱢ ᱠᱚᱴᱷᱮᱱ ᱜᱚᱰ ᱡᱚᱦᱟᱨ᱾ ᱛᱚ ᱱᱚᱣᱟ ᱛᱟᱞᱟᱨᱮ ᱱᱟᱭᱤᱠᱟ ᱡᱟᱦᱟᱸᱭ ᱨᱳᱞ ᱠᱟᱫᱟᱭ, ᱩᱱᱤᱭᱟᱜ ᱢᱚᱪᱟ ᱠᱷᱚᱱ ᱵᱟᱨ ᱠᱟᱛᱷᱟ ᱵᱚᱱ ᱟᱸᱡᱚᱢᱟ᱾ ᱟᱨ ᱱᱩᱭ ᱚᱱᱚᱞᱤᱭᱟᱹ ᱴᱷᱮᱱ ᱠᱷᱚᱱᱟᱜ ᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱪᱚᱞᱚ ᱛᱟᱦᱚᱞᱮ, ᱩᱱᱤᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱦᱳᱭ, ᱢᱟ ᱛᱟᱦᱚᱞᱮ ᱟᱫᱚ ᱞᱟᱹᱭ ᱛᱟᱵᱚᱱ ᱢᱮ, ᱟᱢᱟᱜ ᱦᱚᱸ ᱪᱮᱫ ᱞᱮᱠᱟᱢ ᱵᱩᱡᱽ ᱠᱮᱫᱟ, ᱟᱢ ᱡᱮ ᱱᱟᱴᱚᱠ ᱮᱢ ᱩᱱᱟᱹᱜ ᱮᱢ ᱨᱟᱜ ᱦᱚᱪᱚ ᱠᱮᱫ ᱠᱚᱣᱟ ᱦᱚᱲ, ᱛᱚ ᱚᱱᱟ ᱜᱮ ᱢᱤᱫ ᱵᱟᱨ ᱠᱟᱛᱷᱟ ᱞᱟᱹᱭ ᱟᱠᱚ ᱢᱮ᱾ ᱟᱫᱚ ᱦᱮᱸ, ᱡᱩᱫᱤ ᱦᱚᱲ ᱠᱚ ᱠᱩᱥᱤ ᱠᱟᱣᱫᱟ ᱥᱮᱠᱚ ᱨᱟᱜ ᱠᱟᱫᱟ, ᱚᱱᱟ ᱫᱚ ᱦᱟᱸᱜ ᱤᱧ ᱫᱚ ᱵᱟᱹᱧ ᱧᱮᱞ ᱟᱠᱟᱫ ᱠᱚᱣᱟ᱾ ᱤᱧ ᱫᱚ ᱤᱧᱟᱹᱜ ᱠᱟᱹᱢᱤ, ᱤᱧ ᱪᱮᱫ, ᱚᱱᱟᱨᱮ ᱪᱮᱫ ᱠᱮᱨᱮᱠᱴᱟᱨ ᱛᱟᱦᱮᱸ ᱠᱟᱱ ᱛᱤᱧᱟᱹ, ᱤᱧ ᱫᱚ ᱚᱱᱟᱜᱤᱧ ᱠᱟᱹᱢᱤᱭᱮᱫ ᱛᱟᱦᱮᱱᱟ᱾ ᱮᱵᱟᱨ ᱛᱤᱱᱟᱹᱜ ᱜᱟᱱ ᱠᱚ ᱠᱩᱥᱤ ᱠᱟᱣᱫᱤᱧᱟ, ᱵᱟᱠᱚ ᱠᱩᱥᱤ ᱠᱟᱣᱫᱤᱧᱟ, ᱟᱨ ᱡᱟᱹᱱᱤᱡ ᱠᱚ ᱠᱩᱥᱤ ᱠᱟᱣᱫᱤᱧ ᱜᱮᱭᱟ, ᱚᱱᱟᱛᱮ ᱵᱮᱥᱴ ᱫᱚᱠᱚ ᱵᱟᱪᱷᱟᱣ ᱠᱤᱫᱤᱧᱟ᱾ ᱛᱚ ᱟᱹᱰᱤ ᱨᱟᱹᱥᱠᱟᱹ, ᱱᱚᱣᱟ ᱨᱮᱱᱟᱜ ᱟᱹᱰᱤ ᱛᱟᱺᱜᱤ ᱛᱟᱲᱟᱜ ᱛᱟᱦᱮᱸ ᱠᱟᱱᱟ᱾ ᱟᱨ ᱱᱚᱣᱟ ᱰᱤᱥᱴᱨᱤᱠᱴ ᱱᱚᱣᱟ ᱱᱚᱜᱼᱚᱭ ᱧᱮᱞ ᱮᱫᱟ ᱯᱮ, ᱡᱟᱦᱟᱸᱭ ᱥᱟᱵ ᱟᱠᱟᱫᱟᱭ, ᱱᱚᱣᱟ ᱫᱚ ᱟᱨ ᱠᱟᱹᱴᱤᱡ ᱟᱨ ᱠᱟᱹᱴᱤᱡ ᱢᱟ ᱧᱮᱞ ᱢᱮ, ᱚᱠᱟ ᱞᱮᱠᱟ ᱧᱮᱞᱚᱜ ᱠᱟᱱᱟ᱾ ᱦᱳᱭ, ᱠᱟᱹᱴᱤᱡ, ᱦᱳᱭ᱾ ᱱᱚᱣᱟ ᱫᱚ ᱥᱨᱮᱥᱴᱷᱚ ᱚᱵᱷᱤᱱᱮᱛᱨᱤ, ᱢᱟᱱᱮ ᱟᱵᱚ ᱯᱚᱥᱪᱤᱢ ᱤᱭᱟᱹ ᱨᱮ ᱱᱚᱣᱟ ᱨᱟᱡᱽᱡᱚ ᱥᱛᱚᱨ ᱨᱮᱱᱟᱜ ᱡᱟᱦᱟᱸ ᱦᱩᱭᱱᱟ ᱥᱴᱮᱴ ᱞᱮᱵᱮᱞ ᱨᱮ, ᱱᱩᱭ ᱫᱚ ᱥᱮᱨᱟ ᱱᱟᱭᱤᱠᱟᱭ ᱵᱟᱪᱷᱟᱣ ᱟᱠᱟᱱᱟ᱾ ᱟᱨ ᱱᱚᱜᱼᱚᱭ ᱢᱮᱢᱮᱱᱴᱳ ᱯᱮ ᱧᱮᱞᱮᱫ ᱛᱟᱭᱟ᱾ ᱛᱚ ᱩᱱᱤ ᱢᱤᱫ ᱵᱟᱨ ᱠᱟᱛᱷᱟᱭ ᱞᱟᱹᱭ ᱟᱵᱚᱱᱟᱭ, ᱪᱮᱫ ᱞᱮᱠᱟᱭ ᱵᱩᱡᱷᱟᱹᱣ ᱠᱮᱫᱟ ᱡᱚᱠᱷᱚᱱ ᱟᱹᱰᱤ ᱠᱩᱥᱤ, ᱟᱹᱰᱤ ᱠᱩᱥᱤ, ᱟᱹᱰᱤ ᱨᱟᱹᱥᱠᱟᱹ᱾ ᱱᱚᱣᱟ ᱨᱮᱱᱟᱜ ᱟᱹᱰᱤ ᱛᱟᱺᱜᱤ ᱛᱟᱲᱟᱜ ᱛᱟᱦᱮᱸ ᱠᱟᱱᱟ᱾ ᱟᱨ ᱱᱚᱣᱟ, ᱪᱮᱫ ᱠᱚ ᱞᱟᱹᱭᱟ, ᱰᱤᱥᱴᱨᱤᱠᱴ ᱡᱳᱱ ᱨᱮᱫᱚ ᱟᱹᱰᱤ ᱵᱟᱨ ᱜᱤᱧ ᱵᱮᱥᱴ ᱫᱚᱧ ᱦᱩᱭ ᱟᱠᱟᱱᱟ᱾ ᱛᱚ ᱱᱚᱰᱮ ᱫᱚ ᱥᱴᱮᱴ ᱞᱮᱵᱮᱞ ᱫᱷᱟᱹᱵᱤᱡ ᱫᱚ ᱵᱟᱝᱞᱮ ᱨᱟᱠᱟᱵ ᱫᱟᱲᱮ ᱠᱟᱣᱫᱟ, ᱱᱤᱭᱟᱹ ᱵᱟᱨ ᱜᱮ ᱯᱳᱭᱞᱳ᱾ ᱟᱨ ᱱᱤᱭᱟᱹ ᱵᱟᱨ ᱜᱮ ᱵᱮᱥᱴ ᱦᱚᱧ ᱧᱟᱢ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱛᱚ ᱱᱚᱣᱟ ᱧᱟᱢ ᱠᱟᱛᱮ ᱢᱤᱫᱴᱟᱝ ᱫᱟᱭᱤᱛᱛᱚ ᱦᱚᱸ ᱵᱟᱲᱦᱟᱣᱮᱱ ᱛᱤᱧᱟᱹ, ᱡᱟᱛᱮ ᱱᱚᱣᱟ ᱡᱟᱭᱜᱟᱧ ᱥᱟᱵ ᱫᱚᱦᱚ ᱫᱟᱲᱮᱭᱟᱜ ᱢᱟ, ᱚᱱᱟ ᱨᱮᱱᱟᱜ ᱠᱩᱨᱩᱢᱩᱴᱩ ᱨᱤᱧ ᱛᱟᱦᱮᱱᱟ᱾ ᱦᱳᱭ, ᱦᱳᱭ᱾ ᱢᱟ, ᱟᱨ ᱟᱯᱮ ᱠᱚᱣᱟᱜ ᱠᱩᱥᱤ ᱨᱟᱹᱥᱠᱟᱹ ᱞᱟᱹᱭ ᱛᱟᱵᱚᱱ ᱯᱮ ᱠᱚᱢᱮᱱᱴ ᱠᱟᱛᱮ, ᱪᱮᱫ ᱞᱮᱠᱟ ᱟᱯᱮ ᱯᱮ ᱨᱟᱹᱥᱠᱟᱹ ᱠᱟᱱᱟ ᱥᱮ ᱵᱟᱯᱮ ᱨᱟᱹᱥᱠᱟᱹ ᱠᱟᱱᱟ, ᱚᱱᱟ ᱠᱚ ᱞᱟᱹᱭ ᱛᱟᱵᱚᱱ ᱯᱮ᱾ ᱮᱸᱰᱮᱠᱷᱟᱱ ᱚᱱᱠᱟ ᱜᱮ ᱟᱨᱚ ᱞᱮ ᱪᱷᱩᱴᱟᱹᱣ ᱞᱮ ᱛᱟᱦᱮᱱᱟ᱾ ᱟᱨ ᱚᱱᱠᱟ ᱜᱮ ᱵᱮᱥ ᱵᱮᱥ ᱡᱩᱫᱤ ᱵᱳᱭ ᱠᱚᱞᱮ ᱧᱟᱢᱟ, ᱠᱮᱨᱮᱠᱴᱟᱨ ᱠᱚ ᱡᱩᱫᱤ ᱚᱱᱠᱟ ᱞᱮ ᱧᱟᱢᱟ, ᱚᱱᱠᱟ ᱜᱮᱞᱮ ᱩᱫᱩᱜ ᱥᱚᱫᱚᱨᱟ᱾ ᱟᱨᱚ ᱵᱷᱟᱹᱜᱤ, ᱱᱚᱣᱟ ᱠᱷᱚᱱᱟᱜ ᱟᱨᱚ ᱵᱷᱟᱹᱜᱤ ᱩᱫᱩᱜ ᱨᱮᱱᱟᱜ ᱤᱧ ᱪᱮᱥᱴᱟᱭᱟ᱾ ᱟᱪᱪᱷᱟ, ᱚᱱᱚᱞᱤᱭᱟᱹ ᱠᱟᱹᱴᱤᱡ ᱠᱩᱞᱤᱭᱮᱢ᱾ ᱟᱫᱚ ᱟᱭᱢᱟ ᱥᱟᱨᱦᱟᱣ᱾ ᱥᱟᱱᱟᱢ ᱠᱚ ᱥᱟᱨᱦᱟᱣ᱾ ᱛᱚ ᱱᱩᱭ ᱚᱱᱚᱞᱤᱭᱟᱹ ᱡᱟᱦᱟᱸᱭ ᱚᱞ ᱟᱠᱟᱫᱟᱭ ᱛᱟᱨᱟ ᱠᱮᱪᱟᱜ ᱨᱤᱢᱤᱞ, ᱱᱚᱣᱟ ᱫᱚ ᱮᱠᱮᱱ ᱛᱤᱨᱞᱟᱹ ᱠᱚ ᱟᱛᱮ ᱜᱮ ᱵᱳᱭᱮ ᱚᱞ ᱟᱠᱟᱫᱟ ᱟᱨᱠᱤ, ᱚᱱᱟ ᱯᱩᱛᱷᱤ ᱡᱟᱦᱟᱸ ᱩᱫᱩᱜ ᱦᱩᱭᱱᱟ᱾ ᱛᱚ ᱱᱚᱣᱟ ᱯᱩᱛᱷᱤ ᱡᱟᱦᱟᱸ ᱠᱚᱨᱟᱣ ᱦᱩᱭᱱᱟ, ᱢᱟᱱᱮ ᱵᱷᱟᱜᱮ ᱜᱮᱭᱟ ᱟᱹᱰᱤ, ᱢᱟᱱᱮ ᱫᱚᱢᱮ ᱞᱮ ᱪᱷᱩᱴᱟᱹᱣ ᱞᱮᱱ ᱛᱟᱦᱮᱸᱫ᱾ ᱛᱟ ᱩᱱᱤ ᱚᱠᱟ ᱞᱮᱠᱟ ᱪᱤᱱᱛᱟᱹ ᱵᱷᱟᱵᱽᱱᱟ ᱠᱟᱛᱮ ᱱᱚᱣᱟᱭ ᱚᱞ ᱠᱮᱫᱟ, ᱛᱚ ᱩᱱᱤ ᱴᱷᱮᱱ ᱠᱷᱚᱱ ᱱᱚᱣᱟ ᱵᱚᱱ ᱟᱸᱡᱚᱢᱟ ᱠᱟᱹᱴᱤᱡ᱾ ᱢᱤᱫ ᱵᱟᱨ ᱠᱟᱛᱷᱟ ᱟᱨᱠᱤ᱾ ᱦᱳᱭ᱾ ᱥᱟᱱᱟᱢ ᱠᱚᱜᱮ ᱡᱚᱦᱟᱨ ᱟᱨ ᱥᱟᱨᱦᱟᱣ᱾ ᱟᱨ ᱱᱚᱣᱟ ᱮᱠᱪᱩᱭᱮᱞᱤ ᱚᱞ ᱨᱮᱱᱟᱜ ᱤᱱᱥᱯᱤᱨᱮᱥᱚᱱ ᱫᱚ ᱱᱚᱣᱟ ᱟᱞᱮᱭᱟᱜ ᱥᱚᱢᱤᱛᱤ ᱨᱮᱜᱮ ᱟᱨᱠᱤ᱾ ᱪᱮᱫᱟᱜ ᱵᱟᱝᱢᱟ ᱱᱚᱣᱟ ᱫᱚ ᱢᱤᱫᱴᱮᱱ ᱢᱚᱦᱤᱞᱟ ᱥᱚᱢᱤᱛᱤ ᱠᱟᱱ ᱛᱟᱞᱮᱭᱟ᱾ ᱟᱨ ᱯᱨᱚᱛᱛᱮᱠ ᱵᱚᱪᱷᱚᱨ ᱜᱮ ᱟᱞᱮ ᱥᱚᱢᱤᱛᱤ ᱯᱟᱦᱴᱟ ᱠᱷᱚᱱ ᱚᱱᱠᱟ ᱞᱮ ᱪᱟᱞᱟᱜ ᱟᱞᱮ ᱟᱨᱠᱤ ᱠᱚᱢᱯᱤᱴᱤᱥᱚᱱ, ᱢᱟᱱᱮ ᱯᱚᱥᱪᱤᱢ ᱵᱚᱝᱜᱚ ᱥᱚᱨᱠᱟᱨᱟᱜ ᱢᱤᱫᱴᱮᱱ ᱮᱠᱟᱝᱠᱚ ᱱᱟᱴᱚᱠ ᱯᱨᱚᱛᱤᱡᱳᱜᱤᱛᱟ ᱨᱮ ᱯᱨᱚᱛᱛᱮᱠ ᱵᱚᱪᱷᱚᱨ ᱜᱮᱞᱮ ᱪᱟᱞᱟᱜᱼᱟ᱾ ᱛᱚ ᱱᱤᱭᱟᱹ ᱫᱷᱟᱣ ᱫᱚ ᱥᱚᱢᱤᱛᱤ ᱨᱮᱱ ᱡᱚᱛᱚ ᱠᱚ ᱢᱮᱛᱟᱫᱤᱧᱟ, "ᱴᱷᱤᱠ ᱟᱪᱷᱮ, ᱢᱤᱫᱴᱮᱱ ᱚᱞ ᱢᱮ" ᱟᱨᱠᱤ᱾ ᱛᱚ ᱤᱧᱟᱹᱜ ᱦᱚᱸ ᱢᱚᱱᱮ ᱦᱩᱭᱮᱱ ᱛᱤᱧᱟᱹ, "ᱴᱷᱤᱠ ᱟᱪᱷᱮ, ᱤᱧ ᱪᱮᱥᱴᱟ ᱞᱮᱜᱮ᱾" ᱛᱚ ᱪᱮᱫ ᱤᱧ ᱚᱞᱟ, ᱪᱮᱫ ᱤᱧ ᱚᱞᱟ? ᱛᱚ ᱤᱧᱟᱹᱜ ᱢᱚᱱᱮ ᱦᱩᱭᱮᱱ ᱛᱤᱧᱟᱹ ᱡᱮ ᱵᱟᱝ, ᱟᱞᱮ ᱫᱚ ᱱᱚᱛᱮ ᱡᱚᱛᱚ ᱛᱤᱨᱞᱟᱹ ᱠᱟᱱᱟᱞᱮ, ᱛᱟᱦᱞᱮ ᱛᱤᱨᱞᱟᱹ ᱱᱤᱭᱮ ᱜᱮ ᱢᱤᱫᱴᱮᱱ ᱤᱧ ᱚᱞᱟ, ᱛᱤᱨᱞᱟᱹᱣᱟᱜ ᱡᱟᱦᱟᱸ ᱥᱚᱢᱚᱥᱥᱟ ᱛᱟᱵᱚᱱ, ᱥᱚᱢᱚᱥᱥᱟ ᱠᱟᱱᱟ, ᱡᱟᱦᱟᱸ ᱫᱚ ᱦᱚᱭᱛᱳ ᱟᱯᱟᱛᱚ ᱫᱨᱤᱥᱴᱤ ᱛᱮ ᱢᱚᱱᱮ ᱦᱩᱭᱩᱜᱼᱟ ᱡᱮ ᱵᱟᱝ, ᱪᱮᱫ ᱦᱚᱸ ᱵᱟᱝ ᱠᱟᱱᱟ, ᱠᱤᱱᱛᱩ ᱢᱮᱱᱟᱜ ᱜᱮᱭᱟ ᱟᱨᱠᱤ᱾ ᱛᱚ ᱚᱱᱟ ᱠᱚ ᱪᱤᱱᱛᱟᱹ ᱵᱷᱟᱵᱽᱱᱟ ᱠᱟᱛᱮ ᱜᱮ ᱱᱚᱣᱟ ᱫᱚ ᱢᱟᱱᱮ ᱚᱞ ᱚᱞ ᱛᱮᱜᱮ ᱢᱚᱱᱮ ᱦᱩᱭᱮᱱ ᱛᱤᱧᱟᱹ ᱡᱮ ᱵᱟᱝ, ᱱᱚᱣᱟ ᱫᱚ ᱟᱞᱮ ᱜᱮᱞᱮ ᱱᱚᱣᱟ ᱫᱚᱞᱮ ᱨᱟᱠᱟᱵ ᱫᱟᱲᱮᱭᱟᱜᱼᱟ ᱟᱨᱠᱤ᱾ ᱛᱚ ᱡᱷᱚᱛᱚ ᱠᱷᱚᱱ ᱤᱧᱟᱹᱜ ᱵᱷᱟᱜᱮ ᱡᱚᱠᱷᱚᱱ ᱢᱟᱱᱮ ᱛᱮᱥᱟᱨ ᱴᱷᱟᱶ ᱞᱮ ᱧᱟᱢ ᱠᱮᱫᱟ, ᱟᱨ ᱢᱟᱱᱮ ᱟᱞᱮᱭᱟᱜ ᱱᱚᱣᱟ ᱱᱟᱴᱚᱠ ᱠᱷᱚᱱ ᱜᱮ ᱡᱮᱢᱚᱱ ᱢᱤᱫ ᱦᱚᱲ ᱢᱟᱱᱮ ᱟᱞᱮᱭᱤᱡ ᱮᱠᱴᱨᱮᱥ ᱟᱨᱠᱤ, ᱵᱮᱥᱴ ᱮᱠᱴᱨᱮᱥ ᱮᱣᱟᱨᱰ ᱮ ᱧᱟᱢ ᱠᱮᱫᱟ᱾ ᱯᱚᱫᱽᱫᱟ ᱫᱮᱭᱟ ᱱᱚᱣᱟ ᱯᱳᱭᱞᱳ ᱚᱞ, ᱦᱮᱸ? ᱚᱱᱟ ᱢᱟᱨᱟᱝ ᱠᱟᱛᱷᱟ ᱠᱟᱱᱟ ᱡᱮ ᱯᱳᱭᱞᱳ ᱚᱞ ᱯᱩᱛᱷᱤ ᱨᱮᱜᱮ ᱟᱞᱮ ᱛᱷᱟᱨᱰ ᱯᱨᱟᱭᱤᱡᱽ ᱦᱚᱸᱞᱮ ᱧᱟᱢ ᱠᱮᱫᱟ ᱟᱨ ᱵᱮᱥᱴ ᱥᱤᱨᱯᱟᱹ ᱦᱚᱸᱞᱮ ᱧᱟᱢ ᱠᱮᱫᱟ᱾ ᱛᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱱᱩᱭᱟᱜ ᱚᱞ ᱨᱮᱱᱟᱜ ᱦᱚᱸ ᱩᱛᱥᱟᱦᱚ ᱢᱤᱫᱴᱟᱝ ᱧᱟᱢ ᱠᱮᱫᱟ, ᱟᱨᱦᱚᱸ ᱱᱚᱝᱠᱟ ᱜᱮ ᱚᱞ ᱤᱫᱤᱭᱟ, ᱟᱨᱦᱚᱸ ᱵᱷᱟᱹᱜᱤ ᱵᱷᱟᱹᱜᱤ ᱚᱞ ᱯᱮ ᱧᱮᱞᱟ ᱟᱨ ᱵᱷᱟᱹᱜᱤ ᱵᱷᱟᱹᱜᱤ ᱠᱟᱹᱦᱱᱤ ᱟᱨᱦᱚᱸᱭ ᱜᱟᱵᱟᱱᱟ, ᱱᱚᱣᱟ ᱟᱥ ᱜᱮᱞᱮ ᱫᱚᱦᱚᱭᱮᱫᱟ᱾ ᱟᱨ ᱥᱟᱱᱟᱢ ᱠᱚ ᱦᱚᱭᱛᱳ ᱟᱨᱦᱚᱸ ᱵᱷᱟᱹᱜᱤ ᱡᱤᱱᱤᱥ ᱵᱚᱱ ᱧᱮᱞ ᱧᱟᱢᱟ᱾ ᱛᱚ ᱵᱮᱥᱴ ᱮᱠᱴᱨᱮᱥ ᱮᱣᱟᱨᱰ ᱡᱚᱠᱷᱚᱱᱮ ᱧᱟᱢ ᱠᱮᱫᱟ, ᱩᱱ ᱥᱚᱢᱚᱭ ᱢᱚᱱᱮ ᱦᱩᱭᱮᱱ ᱛᱤᱧᱟᱹ ᱡᱮ ᱵᱟᱝ, ᱟᱞᱮ ᱛᱤᱨᱞᱟᱹ ᱫᱚ ᱡᱷᱚᱛᱚ ᱠᱤᱪᱷᱩ ᱞᱮ ᱫᱟᱲᱮᱭᱟᱜᱼᱟ᱾ ᱦᱮᱸ, ᱡᱟᱦᱟᱸ ᱱᱟᱴᱚᱠ ᱢᱚᱫᱽᱫᱷᱮ ᱨᱮᱧ ᱞᱟᱹᱭ ᱦᱚᱪᱚ ᱠᱟᱫᱟ ᱡᱮ ᱵᱟᱝ, ᱟᱞᱮ ᱫᱚ ᱡᱷᱚᱛᱚ ᱠᱤᱪᱷᱩ ᱨᱮᱱ ᱟᱞᱮ ᱫᱚ ᱢᱟᱱᱮ ᱚᱫᱷᱤᱠᱟᱨᱤ ᱠᱟᱱᱟᱞᱮ ᱟᱨᱠᱤ᱾ ᱢᱟᱱᱮ ᱫᱷᱟᱹᱨᱛᱤ ᱨᱮᱱᱟᱜ ᱫᱟᱜ, ᱫᱟᱨᱮ, ᱥᱟᱠᱟᱢ, ᱱᱟᱹᱲᱤ, ᱫᱷᱟᱹᱨᱛᱤ ᱥᱟᱱᱟᱢᱟᱜ ᱨᱮᱜᱮ᱾ ᱛᱚ ᱟᱞᱮ ᱡᱩᱫᱤ ᱥᱟᱢᱟᱱᱱᱚ ᱠᱟᱹᱴᱤᱡ ᱪᱮᱞᱟᱝ ᱩᱛᱥᱟᱦᱚ ᱡᱩᱫᱤ ᱞᱮ ᱧᱟᱢᱟ, ᱠᱤᱝᱵᱟ ᱥᱟᱢᱟᱱᱱᱚ ᱠᱟᱹᱴᱤᱡ ᱡᱟᱭᱜᱟ ᱡᱩᱫᱤ ᱞᱮ ᱧᱟᱢ ᱠᱷᱟᱱ, ᱟᱞᱮ ᱦᱚᱸ ᱞᱮ ᱩᱫᱩᱜ ᱫᱟᱲᱮᱭᱟᱜᱼᱟ ᱟᱨᱠᱤ, ᱟᱞᱮᱭᱟᱜ ᱡᱳᱜᱽᱜᱚᱛᱟ ᱡᱷᱚᱛᱚ ᱠᱤᱪᱷᱩ ᱞᱮ ᱩᱫᱩᱜ ᱫᱟᱲᱮᱭᱟᱜᱼᱟ᱾ ᱛᱚ ᱚᱱᱟᱜᱮ ᱢᱚᱱᱮ ᱦᱩᱭᱩᱜ ᱛᱤᱧᱟᱹ ᱡᱮ ᱵᱟᱝ, ᱥᱩᱫᱷᱩ ᱛᱤᱨᱞᱟᱹ ᱫᱟᱨᱟᱭ ᱜᱮ, ᱛᱤᱨᱞᱟᱹ ᱨᱟᱭᱴᱟᱨ, ᱛᱤᱨᱞᱟᱹ ᱠᱮᱨᱮᱠᱴᱟᱨ ᱦᱚᱸ ᱡᱟ ᱠᱤᱪᱷᱩ ᱢᱮᱱᱟᱜᱼᱟ, ᱛᱤᱨᱞᱟᱹ ᱰᱟᱭᱨᱮᱠᱴᱟᱨ ᱛᱟᱞᱮ, ᱛᱚ ᱡᱷᱚᱛᱚ ᱠᱤᱪᱷᱩ ᱫᱤᱭᱮ ᱡᱮ ᱢᱤᱫᱴᱮᱱ ᱱᱟᱴᱚᱠ ᱞᱮ ᱛᱤᱸᱜᱩ ᱫᱟᱲᱮ ᱠᱟᱣᱫᱟ ᱮᱵᱚᱝ ᱚᱸᱰᱮ ᱡᱮ ᱢᱤᱫᱴᱮᱱ ᱴᱷᱟᱶ ᱮ ᱧᱟᱢ ᱠᱮᱫᱟ ᱢᱤᱫᱴᱮᱱ, ᱚᱱᱟᱜᱮ, ᱚᱱᱟ ᱱᱤᱭᱮ ᱤᱧ ᱠᱷᱩᱵ ᱢᱟᱱᱮ ᱠᱷᱩᱥᱤ ᱟᱨᱠᱤ᱾ ᱩᱱᱟᱹᱜ ᱰᱨᱟᱢᱟᱴᱤᱠ ᱠᱞᱟᱵ ᱱᱚᱣᱟ ᱨᱮ ᱱᱚᱜᱼᱚᱭ ᱟᱞᱮ ᱵᱟᱵᱟ ᱦᱚᱲ ᱠᱚᱦᱚᱸ ᱢᱮᱱᱟᱜ ᱠᱚᱣᱟ᱾ ᱟᱨ ᱵᱟᱵᱟ ᱦᱚᱲ ᱠᱚᱦᱚᱸ ᱢᱮᱱᱟᱜ ᱟᱹᱰᱤ ᱜᱚᱲᱚ ᱠᱚ ᱮᱢ ᱠᱟᱜ ᱞᱮᱭᱟ ᱩᱱᱠᱩ ᱦᱚᱸ, ᱟᱨ ᱩᱱᱠᱩ ᱫᱚ ᱥᱚᱵ ᱥᱚᱢᱚᱭ ᱜᱮ ᱢᱮᱱᱟᱜ ᱠᱚᱣᱟ᱾ ᱩᱱᱠᱩ ᱫᱚ ᱥᱚᱵ ᱥᱚᱢᱚᱭ ᱜᱮ ᱢᱟᱱᱮ ᱟᱞᱮ ᱛᱟᱭᱱᱚᱢ ᱨᱮᱠᱚ ᱛᱟᱦᱮᱱᱟ᱾ ᱡᱚᱛᱚ ᱡᱟᱭᱜᱟ ᱨᱮ ᱦᱚᱨ ᱫᱤᱥᱟᱹ ᱩᱫᱩᱜ ᱞᱟᱹᱜᱤᱫ᱾ ᱦᱮᱸ, ᱦᱮᱸ, ᱛᱤᱨᱞᱟᱹ ᱜᱟᱶᱛᱟ ᱨᱮᱦᱚᱸ ᱠᱤᱱᱛᱩ ᱟᱞᱮ ᱫᱚ ᱢᱟᱱᱮ ᱠᱤᱪᱷᱩ ᱵᱟᱵᱟ ᱦᱚᱲᱟᱜ ᱥᱚᱯᱚᱦᱚᱫ ᱵᱟᱝᱠᱷᱟᱱ ᱫᱚ ᱟᱞᱮ ᱟᱫᱚ ᱛᱮᱦᱮᱧ ᱫᱚ ᱱᱩᱠᱩ ᱵᱟᱵᱟ ᱦᱚᱲ ᱠᱚᱫᱚ ᱵᱟᱠᱚ ᱥᱮᱴᱮᱨ ᱠᱟᱱᱟ, ᱟᱫᱚ ᱠᱚ ᱞᱟᱹᱭᱫᱟ ᱟᱯᱮ ᱜᱮ ᱵᱤᱥᱮᱥ ᱠᱚᱨᱮ ᱫᱚ ᱥᱮᱠᱨᱮᱴᱟᱨᱤ ᱨᱮᱱ ᱦᱟᱡᱵᱮᱱᱰ ᱡᱟᱦᱟᱸᱭ ᱛᱮᱭᱟᱝ ᱢᱮᱱᱟᱭ ᱛᱟᱞᱮᱭᱟ, ᱩᱱᱤ ᱫᱚ ᱥᱚᱵ ᱥᱚᱢᱚᱭ ᱥᱤᱧ ᱧᱤᱫᱟᱹ ᱟᱞᱮ ᱥᱟᱶ ᱨᱮ ᱢᱮᱱᱟᱭᱟ᱾ ᱚᱱᱟ ᱥᱟᱶᱛᱮ ᱟᱨ ᱢᱤᱫ ᱦᱚᱲ ᱫᱟᱱᱟᱝ ᱨᱮ ᱢᱮᱱᱟᱭ ᱛᱟᱞᱮᱭᱟ, ᱚᱵᱚᱱᱤ ᱢᱟᱥᱴᱟᱨ᱾ ᱟᱨ ᱵᱟᱨᱭᱟ ᱢᱤᱭᱩᱡᱤᱥᱤᱭᱟᱱ ᱢᱮᱱᱟᱜ ᱠᱤᱱ ᱛᱟᱞᱮᱭᱟ, ᱡᱟᱦᱟᱸᱭ ᱫᱚ ᱟᱹᱞᱤᱧ ᱰᱟᱭᱨᱮᱠᱴᱚᱨ ᱠᱟᱱᱟ, ᱠᱩᱢᱩᱝ ᱢᱮᱞᱳᱰᱤ ᱨᱮᱱ ᱰᱟᱭᱨᱮᱠᱴᱚᱨ, ᱩᱱᱤ ᱯᱨᱚᱫᱤᱯ ᱢᱩᱨᱢᱩ, ᱩᱱᱤ ᱟᱯᱮ ᱥᱟᱱᱟᱢ ᱠᱚᱜᱮ ᱯᱮ ᱵᱟᱲᱟᱭᱮᱭᱟ᱾ ᱟᱨ ᱢᱤᱫᱴᱤᱡ ᱟᱨᱦᱚᱸ ᱢᱤᱭᱩᱡᱤᱥᱤᱭᱟᱱ ᱢᱮᱱᱟᱭ ᱛᱟᱞᱮ, ᱡᱟᱦᱟᱸ ᱛᱩᱢᱫᱟᱜ ᱟᱹᱰᱤ ᱪᱮᱦᱨᱟᱭ ᱪᱮᱴᱟᱜ ᱫᱟᱲᱮᱭᱟᱜᱼᱟ᱾ ᱩᱱᱤ ᱫᱚ ᱦᱩᱭᱩᱜ ᱠᱟᱱᱟ, ᱥᱮᱨᱮᱧ ᱦᱚᱸᱭ ᱥᱮᱨᱮᱧᱟ᱾ ᱩᱱᱤ ᱫᱚ ᱦᱩᱭᱩᱜ ᱠᱟᱱᱟ ᱜᱳᱯᱟᱞ ᱪᱚᱸᱫᱽᱨᱚ ᱦᱟᱸᱥᱫᱟ᱾ ᱟᱨ ᱠᱷᱮᱞᱟᱨᱟᱢ ᱵᱟᱱᱟᱢ ᱢᱮᱱᱟᱭ ᱛᱟᱞᱮᱭᱟ, ᱵᱟᱱᱟᱢ ᱛᱤᱨᱭᱳ᱾ ᱵᱟᱱᱟᱢ ᱛᱤᱨᱭᱳ, ᱩᱱᱤ ᱫᱚ ᱚᱞᱨᱟᱣᱩᱱᱰᱟᱨ᱾ ᱦᱳᱭ, ᱚᱞᱨᱟᱣᱩᱱᱰᱟᱨ ᱩᱱᱤ ᱫᱚ ᱢᱮᱱᱟᱭ ᱛᱟᱞᱮᱭᱟ᱾ ᱟᱨ ᱥᱟᱱᱟᱢ ᱠᱚᱜᱮ ᱩᱛᱥᱟᱦᱚ ᱠᱚ ᱮᱢᱟ ᱞᱮᱭᱟ, ᱜᱚᱲᱚ ᱟᱞᱮᱭᱟ ᱠᱚ᱾ ᱦᱮᱸ᱾ ᱟᱞᱮ ᱥᱟᱢᱟᱝ ᱠᱟᱞᱪᱟᱨᱟᱞ ᱥᱮᱠᱨᱮᱴᱟᱨᱤ ᱫᱚ ᱫᱟᱱᱟᱝ ᱨᱮᱜᱮ ᱢᱮᱱᱟᱭ ᱛᱟᱞᱮᱭᱟ, ᱵᱟᱭ ᱥᱚᱫᱚᱨ ᱞᱮᱱ ᱛᱟᱞᱮᱭᱟ ᱛᱮᱦᱮᱧ ᱫᱚ᱾ ᱠᱟᱞᱪᱟᱨᱟᱞ ᱥᱮᱠᱨᱮᱴᱟᱨᱤ ᱫᱚ ᱞᱟᱹᱭ ᱫᱟᱭ, ᱟᱯᱮ ᱫᱚ ᱫᱚᱢᱮ ᱯᱮ ᱥᱟᱡᱟᱣ ᱠᱟᱱᱟ᱾ ᱵᱟᱝ ᱥᱟᱡᱟᱣ ᱫᱚ ᱵᱟᱝ, ᱢᱤᱫ ᱫᱷᱟᱣ ᱫᱚ ᱵᱟᱝ, ᱠᱟᱞᱪᱟᱨᱟᱞ ᱥᱮᱠᱨᱮᱴᱟᱨᱤ ᱦᱚᱸ ᱢᱮᱱᱟᱭ ᱛᱟᱞᱮᱭᱟ᱾ ᱦᱳᱭ, ᱠᱟᱞᱪᱟᱨᱟᱞ ᱥᱮᱠᱨᱮᱴᱟᱨᱤ ᱠᱟᱹᱴᱤᱡ ᱧᱮᱞᱮ ᱛᱟᱞᱮ ᱯᱮ, ᱠᱟᱹᱡ ᱪᱮᱞᱟᱝ ᱢᱮᱱᱟ ᱡᱷᱚᱞᱚᱠ ᱨᱮ ᱢᱮᱱᱟᱭᱟ᱾ ᱩᱱᱤ ᱡᱩᱫᱤ ᱚᱱᱠᱟ, ᱢᱟᱱᱮ, ᱱᱩᱱᱟᱹᱜ ᱟᱞᱮ ᱢᱤᱫ ᱜᱷᱟᱹᱲᱤᱡ, ᱢᱤᱫ ᱡᱷᱟᱞᱟᱠ ᱦᱤᱡᱩᱜ ᱢᱮ, ᱵᱟᱝ, ᱱᱚᱣᱟ ᱩᱱᱤ ᱫᱚ ᱚᱥᱚᱢᱟᱯᱛᱚ ᱛᱟᱦᱮᱱᱟ ᱚᱱᱟ ᱫᱚ᱾ ᱱᱚᱜᱼᱚᱭ ᱥᱩᱢᱤᱛᱤ ᱚᱲᱟᱜ ᱯᱮ ᱧᱮᱞ ᱫᱟ ᱛᱚ, ᱮᱠᱫᱚᱢ ᱩᱱᱤ ᱫᱚ ᱟᱸᱜᱟ ᱠᱟᱱ ᱥᱮ ᱛᱤ ᱨᱮᱜᱮᱢ ᱢᱮᱛᱟᱭᱟ, ᱩᱱ ᱨᱮᱜᱮ ᱮᱠᱫᱚᱢ ᱥᱮᱴᱮᱨ ᱮᱱᱟᱭ᱾ ᱦᱳᱭ᱾ ᱟᱨ ᱡᱷᱟᱸᱠ ᱡᱷᱟᱸᱠ ᱠᱟᱛᱮ ᱫᱚᱦᱚ ᱢᱟᱱᱮ ᱩᱱᱤᱭᱟᱜ ᱡᱟᱦᱟᱸ ᱠᱟᱹᱢᱤ ᱦᱚᱨᱟ, ᱚᱱᱟ ᱫᱚ ᱵᱟᱵᱚᱱ ᱦᱤᱲᱤᱧ ᱫᱟᱲᱮᱭᱟᱜᱼᱟ, ᱢᱟᱱᱮ ᱟᱜᱟᱢ, ᱢᱟᱱᱮ ᱞᱟᱹᱭ ᱛᱮ ᱵᱟᱝ ᱪᱟᱵᱟᱜᱼᱟ᱾ ᱢᱮᱱᱠᱷᱟᱱ ᱟᱯᱮ ᱠᱚ ᱥᱟᱢᱟᱝ ᱨᱮ ᱠᱟᱹᱴᱤᱡ ᱩᱱᱤ ᱫᱚ ᱵᱟᱭ ᱦᱤᱡᱩᱜ ᱠᱟᱱᱟ᱾ ᱪᱟᱹᱠᱨᱤ ᱥᱟᱢᱴᱟᱣ ᱠᱟᱛᱮ ᱟᱞᱮ ᱥᱚᱢᱚᱭ ᱮᱢᱟ ᱞᱮᱭᱟ᱾ ᱦᱳᱭ, ᱢᱚᱱᱮ ᱫᱚ ᱟᱹᱰᱤ ᱢᱟᱨᱟᱝ ᱛᱟᱭᱟ᱾ ᱟᱹᱰᱤ ᱢᱟᱨᱟᱝ, ᱟᱹᱰᱤ ᱢᱟᱨᱟᱝ᱾ ᱢᱟᱱᱮ ᱱᱩᱠᱩ ᱡᱟᱦᱟᱸᱭ ᱟᱞᱮ ᱥᱚᱯᱚᱦᱚᱫ ᱠᱚ ᱢᱮᱱᱟᱜ ᱟᱠᱟᱫ ᱞᱮᱭᱟ ᱛᱤᱨᱞᱟᱹ ᱜᱟᱶᱛᱟ ᱨᱮ, ᱟᱞᱮ ᱠᱷᱚᱱ ᱥᱤᱱᱤᱭᱟᱨ ᱥᱮᱠᱨᱮᱴᱟᱨᱤᱭᱟᱜ ᱫᱚ ᱟᱹᱰᱤ ᱜᱟᱱ᱾ ᱢᱟᱱᱮ ᱟᱞᱮ ᱜᱮ ᱵᱮᱥ ᱛᱮ ᱩᱫᱩᱜ ᱞᱮᱢᱟᱭ ᱥᱮ ᱱᱩᱠᱩ ᱱᱩᱠᱩᱧ ᱛᱮᱭᱟᱨ ᱟᱠᱟᱫ ᱠᱚᱣᱟ, ᱚᱱᱮ ᱚᱱᱟ ᱪᱮᱥᱴᱟ ᱨᱮᱜᱮ ᱢᱮᱱᱟᱜ ᱟᱠᱟᱫᱮᱭᱟ᱾ ᱚᱱᱟ ᱦᱚᱛᱮᱡ ᱛᱮᱜᱮ ᱫᱟᱱᱟᱝ ᱩᱱᱤ ᱫᱚ ᱟᱡ ᱫᱚ ᱫᱟᱱᱟᱝ ᱨᱮᱜᱮ ᱛᱟᱦᱮᱱ ᱠᱟᱱᱟᱭ᱾ ᱫᱟᱱᱟᱝ ᱨᱮ ᱢᱮᱱᱟᱭᱟ, ᱢᱟᱱᱮ ᱟᱫᱚ ᱩᱱᱤ ᱫᱚ ᱟᱫᱚ ᱠᱟᱹᱴᱤᱡ ᱢᱟᱱᱮ ᱥᱚᱨᱠᱟᱨᱤ ᱤᱭᱟᱹᱛᱮ ᱠᱟᱹᱴᱤᱡ ᱮ ᱛᱚᱞ ᱟᱠᱟᱱ ᱛᱮ ᱩᱱᱟᱹᱜ ᱥᱚᱢᱚᱭ ᱵᱟᱭ ᱮᱢ ᱫᱟᱲᱮᱭᱟᱜᱼᱟ ᱥᱚᱵ ᱫᱤᱱ ᱫᱚ᱾ ᱢᱟᱱᱮ ᱥᱚᱨᱠᱟᱨ ᱨᱮᱭᱟᱜ ᱠᱟᱹᱴᱤᱡ ᱠᱟᱹᱢᱤᱭᱟᱹ ᱞᱮᱠᱟᱛᱮ ᱢᱮᱱᱟᱭᱟ ᱨᱮᱞ ᱨᱮ ᱡᱟᱦᱟᱸ᱾ ᱟᱨ ᱛᱮᱦᱮᱧ ᱫᱚ ᱚᱱᱠᱟ ᱠᱟᱱᱟ ᱡᱮ ᱥᱟᱡᱟᱣ ᱜᱩᱡᱟᱹᱣ ᱨᱮᱱᱟᱜ ᱦᱚᱸ ᱴᱟᱭᱤᱢ ᱵᱟᱭ ᱧᱟᱢ ᱠᱟᱫᱟ, ᱫᱷᱟᱹᱨᱤ ᱫᱷᱟᱹᱢᱯᱤ ᱞᱮ ᱦᱮᱡ ᱟᱠᱟᱱᱟ᱾ ᱚᱱᱟᱛᱮ ᱞᱟᱹᱭ ᱫᱟᱭ, "ᱤᱧ ᱫᱚ ᱟᱞᱚᱯᱮ ᱩᱫᱩᱜᱤᱧᱟ, ᱮᱴᱟᱜ ᱥᱚᱢᱚᱭ ᱯᱮ ᱩᱫᱩᱜᱤᱧᱟ᱾" ᱟᱨ ᱱᱤᱛᱚᱜ ᱦᱚᱸ ᱩᱱᱤ ᱫᱚ ᱠᱟᱹᱢᱤ ᱨᱮ ᱪᱷᱩᱴᱟᱹᱣ ᱟᱠᱟᱱ ᱜᱮᱭᱟ, ᱱᱤᱛᱚᱜ ᱦᱚᱸ ᱠᱮᱢᱮᱨᱟ ᱟᱡ ᱛᱩᱞᱟᱹᱣᱮᱫ ᱞᱮᱭᱟ, ᱟᱞᱮ ᱱᱚᱜᱼᱚᱭ ᱞᱮ ᱛᱤᱸᱜᱩ ᱟᱠᱟᱱᱟ ᱥᱟᱢᱟᱝ ᱨᱮ᱾ ᱴᱷᱤᱠ, ᱴᱷᱤᱠ ᱜᱮᱭᱟ᱾ ᱟᱨ ᱟᱞᱮ ᱥᱩᱢᱤᱛᱤ ᱯᱟᱦᱴᱟ ᱠᱷᱚᱱ ᱟᱯᱮ ᱥᱟᱱᱟᱢ ᱦᱚᱲ ᱫᱤᱥᱚᱢ ᱨᱮᱱ ᱛᱤᱱᱟᱹᱜ ᱢᱮᱱᱟᱜ ᱯᱮᱭᱟ, ᱥᱟᱱᱟᱢ ᱠᱚᱴᱷᱮᱱ ᱜᱮ ᱟᱞᱮ ᱜᱚᱰ ᱡᱚᱦᱟᱨ ᱛᱟᱦᱮᱱ ᱠᱟᱱᱟ᱾ ᱟᱨ ᱱᱚᱝᱠᱟ ᱥᱟᱯᱳᱨᱴ ᱞᱮᱯᱮ, ᱟᱨᱦᱚᱸ ᱡᱮᱱᱚ ᱞᱮ ᱱᱚᱝᱠᱟ ᱞᱮ ᱞᱟᱦᱟ ᱫᱟᱲᱮᱭᱟᱜ ᱢᱟ, ᱚᱱᱟᱜᱮ ᱟᱯᱮ ᱴᱷᱮᱱ, ᱢᱟᱱᱮ ᱪᱮᱫ ᱤᱧ ᱞᱟᱹᱭᱟ, ᱟᱨ ᱡᱟᱦᱟᱸ ᱞᱮᱠᱟ ᱡᱩᱫᱤ ᱯᱮ ᱢᱚᱱᱮᱭᱟ ᱡᱮ ᱡᱟᱦᱟᱸ ᱨᱮ ᱦᱟᱯᱮ ᱱᱩᱠᱩ ᱛᱤᱨᱞᱟᱹ ᱜᱟᱶᱛᱟ, ᱱᱚᱣᱟ ᱫᱚ ᱟᱞᱮ ᱫᱚ 1 ᱜᱷᱚᱱᱴᱟ ᱨᱮᱱᱟᱜ ᱵᱳᱭ ᱠᱟᱱ ᱛᱟᱞᱮᱭᱟ ᱛᱚ᱾ ᱛᱚ ᱡᱟᱦᱟᱸ ᱯᱮ ᱞᱟᱹᱭ ᱫᱟᱲᱮᱭᱟᱜᱼᱟ᱾ ᱠᱟᱨᱮᱠᱥᱚᱱ ᱨᱮᱱᱟᱜ ᱫᱚᱨᱠᱟᱨ ᱢᱮᱱᱟᱜᱼᱟ ᱡᱮ ᱵᱟᱝ, ᱱᱚᱰᱮ ᱫᱚ ᱠᱟᱹᱴᱤᱡ ᱠᱟᱨᱮᱠᱥᱚᱱ ᱨᱮᱱᱟᱜ ᱫᱚᱨᱠᱟᱨ ᱢᱮᱱᱟᱜᱼᱟ, ᱚᱱᱟ ᱦᱚᱸ ᱞᱟᱹᱭ ᱟᱞᱮ ᱯᱮ᱾ ᱚᱱᱟ ᱫᱚ ᱫᱤᱥ ᱦᱩᱫᱤᱥ ᱟᱯᱮ ᱦᱚᱸᱯᱮ ᱮᱢᱟ ᱞᱮᱠᱷᱟᱱ ᱚᱱᱟ ᱫᱚ ᱟᱨᱚ ᱵᱷᱟᱜᱮᱜᱼᱟ᱾ ᱟᱨᱚ ᱵᱷᱟᱜᱮᱜᱼᱟ ᱡᱮ ᱵᱟᱝ ᱱᱚᱣᱟᱴᱟᱜ ᱯᱟᱨᱴ ᱟᱯᱮᱭᱟᱜ᱾ ᱦᱳᱭ, ᱦᱳᱭ᱾ ᱟᱞᱮ ᱛᱚ ᱟᱨ ᱩᱱᱟᱹᱜ ᱫᱚ ᱵᱟᱞᱮ ᱞᱟᱹᱭ ᱫᱟᱲᱮᱭᱟᱜ ᱠᱟᱱᱟ᱾ ᱟᱞᱮ ᱫᱚ ᱟᱯᱮ ᱴᱷᱮᱱ ᱠᱷᱚᱱ ᱥᱟᱡᱮᱥᱚᱱ ᱞᱮ ᱠᱚᱠᱚᱭ ᱠᱟᱱᱟᱞᱮ, ᱦᱚᱨ ᱰᱟᱦᱟᱨ ᱩᱫᱩᱜ ᱞᱮ ᱠᱚᱠᱚᱭ ᱠᱟᱱᱟᱞᱮ᱾ ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ᱾ ᱡᱚᱦᱟᱨ ᱜᱮ᱾ ᱡᱚᱦᱟᱨ᱾ ᱟᱫᱚ ᱱᱤᱛᱚᱜ ᱫᱚ ᱞᱟᱹᱰᱩ ᱞᱮ ᱡᱚᱢ ᱞᱮᱜᱮ᱾ ᱪᱟᱞᱟᱣ ᱞᱮᱱ ᱜᱮ᱾ ᱢᱟᱱᱮ ᱱᱚᱣᱟ ᱫᱚ ᱵᱟᱝ, ᱯᱚᱠᱮᱴ ᱫᱚ ᱵᱟᱝ, ᱱᱚᱣᱟ ᱫᱚ ᱮᱠᱫᱚᱢ ᱠᱟᱱᱛᱷᱟ ᱛᱟᱞᱟ ᱨᱮ ᱤᱭᱟᱹ ᱴᱷᱟᱶ ᱧᱟᱢ ᱠᱟᱫᱟ᱾ ᱱᱩᱭ ᱫᱚ ᱟᱞᱮ ᱨᱮᱱ ᱵᱟᱦᱟ ᱛᱷᱩᱯᱱᱟᱹᱜ ᱠᱟᱱ ᱠᱷᱟᱱ, ᱱᱚᱣᱟ ᱫᱚ ᱵᱟᱦᱟ ᱫᱚ ᱵᱟᱝ ᱠᱟᱱᱟ, ᱵᱟᱦᱟ ᱛᱷᱩᱯᱱᱟᱹᱜ ᱠᱟᱱᱟ, ᱦᱮᱸ? ᱦᱳᱭ, ᱱᱩᱭ ᱫᱚ ᱟᱞᱮ ᱨᱮᱱ ᱵᱟᱹᱦᱩ ᱜᱤᱫᱽᱨᱟᱹ ᱠᱟᱱᱟᱭ ᱛᱚ, ᱦᱩᱰᱤᱧ ᱫᱷᱟᱨᱟ ᱧᱚᱜ ᱜᱮᱭᱟ, ᱡᱚᱡᱚᱢ ᱥᱟᱱᱟᱭᱮ ᱠᱟᱱᱟ, ᱵᱟᱹᱴᱤ ᱵᱟᱠᱚ ᱮᱢ ᱠᱟᱣᱫᱮᱭᱟ, ᱠᱷᱟᱹᱞᱤ ᱦᱟᱱᱛᱮ ᱱᱟᱛᱮ ᱵᱟᱲᱟᱭ ᱛᱟᱭᱟ᱾ ᱚᱱᱟ ᱜᱮᱥᱮ, ᱜᱤᱫᱟᱹᱨ ᱦᱚᱲ ᱫᱚ ᱟᱫᱚ ᱚᱱᱟ ᱫᱚ ᱯᱟᱸᱡᱟᱭᱮᱫᱟᱭ ᱥᱮ ᱡᱚᱡᱚᱢᱟᱜ ᱫᱚ᱾ ᱟᱪᱪᱷᱟ, ᱠᱷᱟᱹᱡᱟᱹᱲᱤ ᱠᱟᱱ ᱛᱚ ᱯᱟᱛᱲᱟ᱾ ᱤᱱᱟᱹ ᱠᱷᱟᱱ ᱜᱮ, ᱱᱤᱭᱟᱹ ᱜᱮ᱾ ᱨᱚᱦᱚᱲ ᱯᱚᱲᱯᱚᱲᱤᱭᱟᱹ ᱠᱟᱱᱟ, ᱦᱳᱭ᱾ ᱦᱳᱭᱱᱟ, ᱯᱷᱨᱤᱡᱽ ᱨᱮ ᱫᱚᱦᱚ ᱫᱚᱦᱚ ᱛᱮ ᱨᱚᱦᱚᱲ ᱟᱠᱟᱱᱟ᱾ ᱵᱟᱝ, ᱵᱟᱝ, ᱱᱚᱣᱟ ᱫᱚ ᱥᱩᱠᱱᱳ ᱢᱚᱫᱽᱫᱷᱮ ᱜᱮ᱾ ᱦᱮᱸ, ᱦᱮᱸ, ᱚᱸᱰᱮ ᱞᱮ ᱟᱹᱜᱩ ᱟᱠᱟᱫ ᱫᱚ᱾ ᱮᱠᱷᱚᱱᱳ ᱯᱚᱪᱟᱜ ᱠᱟᱱ ᱜᱮᱭᱟ᱾ ᱡᱟᱭᱦᱳᱠ᱾ ᱢᱟᱱᱮ ᱮᱠᱷᱚᱱᱳ ᱟᱹᱣᱨᱤ ᱯᱚᱪᱟᱜᱼᱟ᱾ ᱢᱟᱜ ᱢᱚᱬᱮ ᱠᱟᱱᱟ, ᱤᱭᱟᱹ, ᱪᱮᱫ ᱠᱚ ᱞᱟᱹᱭᱟ? ᱥᱩᱠᱨᱚᱵᱟᱨ ᱦᱤᱞᱳᱜ ᱦᱩᱭ ᱟᱠᱟᱱᱟ, ᱟᱨ ᱛᱮᱦᱮᱧ ᱪᱮᱫ ᱵᱟᱨ ᱠᱟᱱᱟ? ᱵᱟᱨᱭᱟ ᱯᱮ ᱫᱤᱱ ᱰᱤᱞᱮ ᱥᱚᱱᱤᱵᱟᱨ᱾ আজকে শনিবার, 7 দিন হয়ে গেল। দুটো ম্যাম দিয়ে দিয়েছি এরকম। দোকানে কতদিন স্টক আছে? 7 ᱫᱤᱱ ᱦᱩᱭ ᱠᱟᱱᱟ, 7 ᱫᱤᱱ ᱯᱚᱨᱮ ᱞᱮ ᱦᱮᱡ ᱫᱟᱲᱮ ᱠᱟᱣᱫᱟ, ᱱᱤᱛᱚᱜ ᱛᱮᱦᱮᱧ ᱞᱮ ᱡᱚᱢ ᱫᱟᱲᱮᱭᱟᱜᱼᱟ᱾ ᱵᱟᱝ ᱱᱚᱥᱴᱚᱜᱼᱟ᱾ ᱨᱚᱦᱚᱲ ᱠᱟᱱᱟ ᱛᱚ᱾ ᱟᱯᱮ ᱯᱮᱯᱟᱨ ᱪᱚ ᱮᱠᱷᱚᱱ ᱵᱷᱤᱰᱤᱭᱳ ᱪᱟᱞᱟᱜ ᱠᱟᱱ ᱜᱮᱭᱟ᱾ ᱱᱤᱛᱚᱜ ᱫᱚᱞᱮ ᱡᱚᱢᱟ ᱟᱫᱚ᱾ ᱦᱮᱸ᱾ ᱵᱟᱝ, ᱠᱷᱟᱹᱡᱟᱹᱲᱤ᱾ ᱞᱟᱹᱭᱫᱟ ᱠᱷᱟᱹᱡᱟᱹᱲᱤ ᱟᱹᱜᱩ ᱦᱮᱸ? ᱵᱚᱸᱜᱟᱭᱟᱹᱧ ᱛᱚ ᱟᱯᱮ, ᱟᱫᱚ ᱚᱱᱟ ᱞᱟᱦᱟ ᱨᱮᱯᱮ ᱡᱚᱢ ᱮᱫᱟ? ᱦᱮᱸ? ᱚᱱᱟ ᱤᱧᱤᱧ ᱵᱚᱸᱜᱟ ᱞᱟᱹᱜᱤᱫ, ᱦᱮᱸ? ᱦᱮᱸ, ᱵᱚᱸᱜᱟ ᱠᱮᱫᱟ᱾ ᱱᱚᱜᱼᱚᱭ ᱡᱮᱢᱚᱱ ᱱᱚᱝᱠᱟ ᱜᱮ ᱞᱮ ᱧᱟᱢ ᱢᱟ ᱫᱚᱢᱮ᱾ ᱦᱮᱸ᱾ ᱟᱫᱚ ᱡᱚᱛᱚ ᱦᱚᱲᱟᱜ ᱠᱚ ᱱᱚᱝᱠᱟ ᱛᱮᱜᱮ ᱠᱚᱢᱚᱜ ᱛᱤᱧᱟ᱾ ᱡᱚᱛᱚ ᱦᱚᱲ ᱵᱚᱸᱜᱟ ᱠᱚ ᱞᱟᱜᱟᱜᱼᱟ᱾ ᱦᱮᱸ᱾ ᱤᱧᱟᱹᱜ ᱜᱮ ᱵᱚᱸᱜᱟ ᱞᱮᱠᱷᱟᱱ ᱵᱚᱸᱜᱟ ᱪᱟᱵᱟᱭᱮᱱ ᱛᱤᱧᱟ᱾ ᱟᱯᱮ ᱠᱷᱟᱹᱡᱟᱹᱲᱤ ᱥᱟᱶ ᱪᱮᱫ ᱯᱮ ᱡᱚᱢᱟ? ᱠᱷᱟᱹᱡᱟᱹᱲᱤ ᱢᱮᱥᱟ ᱢᱮᱥᱟ ᱠᱚ ᱡᱚᱢᱟ, ᱵᱚᱱᱫᱮ ᱟᱨ ᱠᱷᱟᱹᱡᱟᱹᱲᱤ ᱟᱹᱰᱤ ᱢᱚᱡᱟ᱾ ᱟᱨ ᱡᱮᱢᱚᱱ ᱱᱚᱝᱠᱟ ᱜᱮ ᱧᱟᱢᱚᱜ ᱢᱟ᱾